ᱡᱟᱦᱟᱸᱭ ᱢᱟᱹᱡᱷᱤ ᱵᱟᱵᱟ ᱠᱟᱱᱟᱭ, ᱢᱟᱱᱮ ᱩᱱᱤ ᱪᱮᱫ ᱮ ᱞᱟᱹᱞᱟᱹᱭ ᱠᱟᱱ ᱛᱟᱦᱮᱸᱫ? ᱩᱱᱤ ᱦᱚᱸᱭ ᱚᱱᱠᱟᱭᱮᱫᱟ, ᱫᱚᱦᱚᱭᱮᱢ ᱵᱚᱞᱮ, ᱱᱮᱛᱟᱨ ᱫᱚ ᱠᱩᱲᱤ ᱠᱩᱲᱤ ᱠᱚ ᱢᱤᱫ ᱴᱷᱮᱡᱚᱜ ᱠᱟᱱᱟ᱾ ᱟᱫᱚᱧ ᱚᱱᱠᱟᱭᱮᱫᱟ, ᱚᱠᱟᱨᱮ ᱠᱩᱲᱤ ᱠᱩᱲᱤ ᱠᱚ ᱢᱤᱫ ᱴᱷᱮᱡᱚᱜ ᱠᱟᱱᱟ? ᱤᱧ ᱟᱹᱜᱩᱣᱟᱹᱧ ᱢᱮᱥᱮᱧ ᱧᱮᱞ ᱠᱚᱣᱟ, ᱪᱮᱫ ᱞᱮᱠᱟ ᱵᱚᱞᱮ ᱠᱚ ᱢᱤᱫ ᱴᱷᱮᱡᱚᱜ ᱠᱟᱱᱟ ᱢᱮᱱᱛᱮ, ᱥᱮ ᱪᱮᱫ? ᱩᱱᱤ ᱫᱚ ᱟᱹᱰᱤ ᱜᱟᱞᱟᱛ ᱥᱚᱵᱫᱮ ᱨᱚᱲ ᱠᱮᱫᱟ᱾ ᱟᱨ ᱛᱟᱭᱚᱢ ᱛᱮᱠᱚ ᱫᱚᱥ ᱠᱤᱫᱤᱧᱟ, ᱠᱤᱰᱱᱤ ᱪᱚᱨ, ᱠᱤᱰᱱᱤᱧ ᱩᱰᱩᱠᱮᱫ ᱛᱟᱠᱚᱣᱟ ᱠᱩᱲᱤ, ᱫᱤᱞᱞᱤ ᱵᱳᱢᱵᱟᱭᱤᱧ ᱤᱫᱤᱭᱮᱫ ᱠᱚᱣᱟᱧ, ᱟᱹᱠᱷᱨᱤᱧᱮᱫ ᱠᱚᱣᱟ, ᱴᱨᱟᱱᱥᱯᱷᱟᱨᱮᱫ ᱠᱚᱣᱟᱧ ᱠᱩᱲᱤ ᱠᱚ, ᱵᱷᱤᱰᱤᱭᱳ ᱵᱟᱞᱟ ᱫᱚ ᱚᱱᱠᱟ ᱵᱚᱞᱮ᱾ ᱚᱱᱟ ᱠᱚᱨᱮ ᱠᱚ ᱫᱚᱥ ᱠᱤᱫᱤᱧᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱮᱠᱟ ᱫᱚᱵᱚᱱ ᱟᱸᱡᱚᱢ ᱟᱠᱟᱫᱟ ᱡᱮ ᱠᱩᱲᱤ ᱜᱤᱫᱽᱨᱟᱹ ᱠᱩᱲᱤ ᱜᱤᱫᱽᱨᱟᱹ ᱛᱟᱞᱟᱨᱮ ᱜᱟᱛᱮ ᱥᱟᱹᱜᱟᱹᱭ ᱛᱮᱭᱟᱨᱚᱜᱼᱟ, ᱥᱮ ᱠᱚᱲᱟ ᱜᱤᱫᱽᱨᱟᱹ ᱠᱚᱲᱟ ᱜᱤᱫᱽᱨᱟᱹ ᱛᱟᱞᱟ ᱨᱮᱦᱚᱸ ᱜᱟᱛᱮ ᱥᱟᱹᱜᱟᱹᱭ ᱛᱮᱭᱟᱨᱚᱜᱼᱟ᱾ ᱢᱮᱱᱠᱷᱟᱱ ᱱᱤᱛ ᱜᱷᱚᱴᱚᱱᱟ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱠᱩᱲᱤ ᱜᱤᱫᱟᱹᱨ ᱠᱩᱲᱤ ᱜᱤᱫᱽᱨᱟᱹ ᱛᱟᱞᱟᱨᱮ ᱫᱩᱞᱟᱹᱲ ᱥᱟᱹᱜᱟᱹᱭ, ᱡᱟᱦᱟᱸ ᱫᱚ ᱢᱤᱫᱴᱟᱝ ᱠᱩᱲᱤ ᱜᱤᱫᱟᱹᱨ ᱟᱨ ᱢᱤᱫᱴᱟᱝ ᱠᱩᱲᱤ ᱜᱤᱫᱽᱨᱟᱹ ᱞᱟᱹᱭᱟᱭ ᱠᱟᱱᱟᱭ ᱡᱮ ᱤᱧ ᱫᱚᱦᱚᱧ ᱢᱮ ᱢᱮᱱᱛᱮ, ᱡᱟᱦᱟᱸ ᱫᱚ ᱵᱟᱯᱞᱟ ᱥᱟᱹᱜᱟᱹᱭ ᱡᱚᱲᱟᱣ ᱨᱮᱱᱟᱜ ᱮ ᱪᱮᱥᱴᱟᱭᱮᱫᱟ᱾ ᱮᱱᱠᱷᱟᱱ ᱱᱚᱣᱟ ᱛᱤᱱᱟᱹᱜᱴᱟ ᱡᱚᱛᱷᱟᱛᱚᱜ ᱠᱟᱱᱟ, ᱱᱚᱝᱠᱟᱱᱟᱜ ᱜᱮ ᱢᱤᱫᱴᱟᱝ ᱜᱷᱚᱴᱚᱱᱟ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱱᱤᱛ ᱦᱟᱸᱜ ᱥᱠᱨᱤᱱ ᱨᱮᱵᱚᱱ ᱧᱮᱞᱮ ᱠᱟᱱᱟ ᱡᱟᱦᱟᱸᱭ ᱢᱟᱹᱭ ᱜᱤᱫᱽᱨᱟᱹ, ᱱᱩᱭ ᱜᱟᱹᱦᱤᱨ ᱥᱟᱺᱦᱤᱡ ᱵᱩᱴᱟᱹ ᱥᱟᱺᱦᱤᱡ ᱠᱟᱛᱷᱟ ᱵᱚᱱ ᱵᱟᱲᱟᱭᱟ, ᱥᱟᱱᱟᱢ ᱞᱮᱠᱟᱱᱟᱜ ᱜᱷᱚᱴᱚᱱᱟ ᱵᱚᱱ ᱵᱟᱲᱟᱭᱟ᱾ ᱛᱮᱦᱮᱧ ᱟᱵᱚ ᱥᱟᱶᱛᱮ ᱢᱟᱹᱭ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱡᱷᱟᱲᱠᱷᱚᱸᱰ ᱫᱩᱢᱠᱟ ᱫᱤᱥᱚᱢ ᱠᱷᱚᱱᱟᱜ᱾ ᱢᱟᱹᱭ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱱᱟᱥᱮᱱᱟᱜ ᱮᱛᱚᱦᱚᱵ ᱨᱮ ᱡᱩᱫᱤ ᱟᱢᱟᱜ ᱩᱯᱨᱩᱢᱮᱢ ᱮᱢ ᱠᱮᱭᱟ, ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱥᱟᱞᱚᱱᱤ ᱴᱩᱰᱩ᱾ ᱟᱨ ᱟᱞᱮ ᱟᱹᱛᱩ ᱯᱟᱲᱟᱜ ᱠᱟᱱ ᱛᱟᱞᱮᱭᱟ ᱠᱟᱲᱤᱭᱟᱰᱤ᱾ ᱟᱨ ᱡᱮᱞᱟ ᱯᱟᱲᱟᱜ ᱠᱟᱱ ᱛᱟᱞᱮᱭᱟ, ᱰᱤᱥᱴᱤᱠ ᱫᱚ ᱯᱟᱹᱠᱩᱲ᱾ ᱟᱨ ᱯᱨᱚᱠᱷᱚᱸᱰ ᱯᱟᱲᱟᱜ ᱠᱟᱱ ᱛᱟᱞᱮᱭᱟ ᱞᱤᱴᱤᱯᱟᱲᱟ, ᱛᱷᱟᱱᱟ ᱦᱚᱸ ᱞᱤᱴᱤᱯᱟᱲᱟ, ᱟᱨ ᱯᱚᱧᱪᱟᱭᱮᱛ ᱯᱟᱲᱟᱜ ᱠᱟᱱ ᱛᱟᱞᱮᱭᱟ ᱛᱟᱞᱡᱷᱟᱹᱨᱤ᱾ ᱟᱨ ᱤᱧ ᱥᱟᱶᱛᱮ ᱢᱤᱫᱴᱮᱱ ᱦᱤᱨᱳᱭᱤᱱ ᱛᱟᱦᱮᱸ ᱛᱩᱞᱩᱡ ᱤᱧ ᱟᱹᱰᱤ ᱢᱟᱨᱟᱝ ᱠᱚ ᱵᱟᱫᱱᱟᱢ ᱠᱤᱫᱤᱧᱟ᱾ ᱯᱩᱨᱟᱹ ᱠᱚ ᱫᱚᱥ ᱟᱪᱪᱷᱟ, ᱠᱤᱫᱤᱧᱟ᱾ ᱡᱟᱦᱟᱸᱭ ᱩᱱᱤ ᱦᱟᱸᱜ ᱠᱩᱲᱤ ᱜᱤᱫᱟᱹᱨ ᱡᱟᱦᱟᱸᱭᱟᱜ ᱠᱟᱛᱷᱟᱢ ᱞᱟᱹᱭᱮᱫ ᱛᱟᱦᱮᱸᱫ, ᱩᱱᱤᱭᱟᱜ ᱱᱟᱥᱮᱱᱟᱜ ᱢᱟᱱᱮ ᱩᱯᱨᱩᱢ ᱞᱟᱹᱭ ᱛᱟᱭ ᱢᱮ, ᱩᱱᱤᱭᱟᱜ ᱡᱟᱦᱟᱸ ᱮᱰᱨᱮᱥ ᱱᱟᱥᱮ ᱞᱟᱹᱭ ᱛᱟᱭ ᱢᱮ᱾ ᱩᱱᱤᱭᱟᱜ ᱧᱩᱛᱩᱢ ᱫᱚ ᱛᱟᱭ ᱨᱚᱡᱽᱵᱤᱞᱟ ᱢᱩᱨᱢᱩ᱾ ᱟᱨ ᱩᱱᱤ ᱫᱚ ᱡᱮᱞᱟ ᱦᱩᱭᱩᱜ ᱠᱟᱱ ᱛᱟᱠᱚᱣᱟ ᱯᱟᱹᱠᱩᱲ, ᱯᱨᱚᱠᱷᱚᱸᱰ ᱯᱟᱲᱟᱜ ᱠᱟᱱ ᱛᱟᱠᱚᱣᱟ ᱞᱤᱴᱤᱯᱟᱲᱟ, ᱟᱨ ᱛᱷᱟᱱᱟ ᱯᱟᱲᱟᱜ ᱠᱟᱱ ᱛᱟᱠᱚᱣᱟ ᱞᱤᱴᱤᱯᱟᱲᱟ ᱜᱮ, ᱟᱨ ᱯᱚᱧᱪᱟᱭᱮᱛ ᱫᱚ ᱵᱟᱹᱲᱩ᱾ ᱟᱨ ᱯᱳᱥᱴ ᱚᱯᱷᱤᱥ ᱫᱚ ᱵᱟᱹᱧ ᱵᱟᱲᱟᱭ ᱫᱟᱲᱮ ᱛᱟᱠᱚᱣᱟ, ᱚᱠᱟᱨᱮ ᱯᱟᱲᱟᱜ ᱠᱟᱱᱟ ᱚᱱᱟ ᱫᱚ ᱵᱟᱹᱧ ᱵᱟᱲᱟᱭ ᱠᱟᱱᱟ᱾ ᱟᱨ ᱢᱮᱱᱠᱷᱟᱱ ᱮᱱᱠᱷᱟᱱ ᱫᱚ ᱢᱤᱫᱴᱮᱱ ᱛᱷᱟᱱᱟ ᱨᱮᱱ ᱠᱟᱱ ᱜᱮᱭᱟ ᱯᱮ? ᱦᱮᱸ, ᱢᱤᱫᱴᱮᱱ ᱛᱷᱟᱱᱟ ᱨᱮᱱ ᱠᱟᱱ ᱜᱮᱭᱟᱞᱮ᱾ ᱟᱨ ᱩᱱᱤ ᱠᱩᱲᱤ ᱟᱹᱰᱤ ᱡᱳᱨ ᱟᱞᱮ ᱚᱲᱟᱜ ᱦᱤᱡᱩᱜ ᱪᱟᱞᱟᱜ ᱠᱟᱱ ᱛᱟᱦᱮᱱᱟ, ᱟᱨ ᱤᱧ ᱦᱚᱸ ᱥᱟᱹᱨᱤᱜᱮ ᱩᱱᱠᱩ ᱚᱲᱟᱜ ᱤᱧ ᱪᱟᱞᱟᱜ ᱦᱤᱡᱩᱜ ᱠᱟᱱ ᱛᱟᱦᱮᱱᱟ᱾ ᱟᱨ ᱯᱷᱳᱱ ᱯᱷᱳᱱ ᱛᱮ ᱯᱩᱨᱟᱹ ᱠᱚ ᱦᱚᱦᱚᱣᱟᱹᱧ ᱠᱟᱱ ᱛᱟᱦᱮᱱᱟ ᱟᱠᱚᱨᱮᱱ ᱦᱚᱸ, ᱟᱨ ᱟᱡ ᱦᱚᱸᱭ ᱦᱚᱦᱚᱣᱟᱹᱧ ᱠᱟᱱ ᱛᱟᱦᱮᱱᱟ᱾ ᱛᱟᱭᱚᱢ ᱛᱮ ᱩᱞᱴᱟᱹ ᱯᱩᱞᱴᱟᱹ ᱟᱠᱚᱨᱮᱱ ᱠᱚ ᱢᱮᱱ ᱦᱚᱪᱚᱭᱮᱫᱟ, ᱟᱹᱰᱤ ᱟᱪᱪᱷᱟ, ᱡᱩᱫᱟᱹ ᱪᱚᱞᱚ, ᱡᱩᱫᱟᱹ ᱚᱱᱟ ᱠᱷᱚᱵᱚᱨ, ᱚᱱᱟ ᱜᱷᱚᱴᱚᱱᱟ ᱵᱚᱱ ᱵᱟᱲᱟᱭᱟ, ᱮᱠᱟᱞ ᱢᱟᱹᱭ, ᱚᱱᱟ ᱜᱷᱚᱴᱚᱱᱟ ᱵᱚᱱ ᱵᱟᱲᱟᱭᱟ᱾ ᱮᱱᱠᱷᱟᱱ ᱮᱦᱚᱵ ᱚᱠᱟ ᱞᱮᱠᱟᱛᱮ ᱮᱦᱚᱵ ᱮᱱᱟ, ᱟᱹᱵᱤᱱ ᱢᱟᱱᱮ ᱚᱠᱟ ᱞᱮᱠᱟᱛᱮ ᱜᱟᱛᱮ ᱵᱤᱱ ᱛᱮᱭᱟᱨ ᱮᱱᱟ, ᱚᱠᱟ ᱞᱮᱠᱟ, ᱱᱟᱥᱮᱱᱟᱜ ᱮᱛᱚᱦᱚᱵ ᱠᱷᱚᱱ ᱞᱟᱹᱭ ᱟᱞᱮᱢ᱾ ᱜᱟᱛᱮ ᱫᱚ ᱱᱤᱝᱠᱟᱛᱮ ᱵᱚᱞᱮ ᱦᱩᱭᱱᱟ, ᱜᱟᱛᱮ ᱫᱚ ᱤᱧ ᱢᱮᱴᱨᱤᱠ ᱤᱧ ᱚᱞᱮᱫ ᱠᱟᱱ ᱛᱟᱦᱮᱱᱟ ᱩᱱ ᱥᱚᱢᱚᱭ, ᱟᱨ ᱩᱱᱤ ᱫᱚ ᱤᱱᱴᱟᱨ ᱨᱮᱭ ᱛᱟᱦᱮᱸ ᱠᱟᱱᱟ, ᱩᱱᱤ ᱦᱚᱸ ᱮᱠᱡᱟᱢ ᱮ ᱚᱞᱮᱫ ᱠᱟᱱ ᱛᱟᱦᱮᱱᱟ᱾ ᱟᱫᱚ ᱩᱱᱤ ᱫᱚ ᱯᱟᱹᱠᱩᱲ ᱨᱮ ᱮᱢᱮᱫ ᱠᱟᱱ ᱛᱟᱦᱮᱱᱟ, ᱟᱨ ᱤᱧ ᱫᱚ ᱞᱤᱴᱤᱯᱟᱲᱟ ᱨᱮᱧ, ᱯᱞᱟᱥ 2 ᱨᱮ ᱮᱠᱡᱟᱢ ᱚᱸᱰᱮᱧ ᱯᱟᱲᱟᱣ ᱞᱮᱱ ᱛᱤᱧᱟᱹ, ᱚᱸᱰᱮᱧ ᱚᱞᱮᱫ ᱛᱟᱦᱮᱱᱟ᱾ ᱟᱫᱚ ᱩᱱᱤ ᱫᱚ ᱱᱟᱢᱵᱟᱨ ᱮ ᱮᱢᱟᱫᱤᱧᱟ, ᱱᱟᱢᱵᱟᱨ ᱠᱷᱚᱡ ᱜᱮ ᱛᱟᱭᱚᱢ ᱛᱮ ᱢᱤᱛᱟᱹᱧ ᱠᱟᱱᱟ, ᱯᱷᱨᱮᱱᱰ ᱞᱟᱝ ᱵᱮᱱᱟᱜᱼᱟ᱾ ᱛᱟᱭᱚᱢ ᱛᱮ ᱚᱱᱮ ᱚᱱᱠᱟ ᱯᱷᱨᱮᱱᱰ ᱢᱮᱱ ᱠᱟᱛᱮ ᱵᱚᱞᱮ ᱵᱮᱱᱟᱣ ᱱᱟᱹᱧ᱾ ᱤᱧ ᱦᱚᱸ ᱵᱟᱹᱧ ᱵᱩᱡᱷᱟᱹᱣ ᱠᱟᱫ ᱛᱟᱦᱮᱱᱟ ᱤᱱᱟᱹᱜ ᱦᱟᱹᱵᱤᱡ ᱡᱮ ᱵᱚᱞᱮ ᱤᱧᱮ ᱯᱷᱟᱥᱟᱣᱤᱧᱟ ᱱᱤᱝᱠᱟ ᱦᱟᱱᱠᱟ᱾ ᱛᱟᱭᱚᱢ ᱛᱮᱢᱟ ᱞᱟᱵᱷ ᱢᱮᱨᱮᱡᱽ ᱨᱮ ᱯᱷᱟᱥᱟᱣᱫᱤᱧ ᱠᱟᱱᱟ ᱦᱟᱱᱠᱟ ᱱᱤᱝᱠᱟ᱾ ᱚᱱᱠᱟ ᱫᱚ ᱡᱟᱦᱟᱸᱭ ᱜᱮ ᱵᱟᱝ ᱠᱟᱱᱟ ᱛᱷᱚᱨ᱾ ᱠᱩᱲᱤ ᱟᱪᱪᱷᱟ, ᱪᱚᱞᱚ, ᱜᱟᱛᱮ ᱵᱤᱱ ᱛᱮᱭᱟᱨ ᱮᱱᱟ, ᱜᱟᱛᱮ ᱵᱤᱱ ᱛᱮᱭᱟᱨ ᱮᱱᱟ, ᱛᱟᱯᱚᱨᱮ ᱚᱠᱟ ᱞᱮᱠᱟ, ᱪᱮᱫ ᱞᱮᱠᱟ ᱦᱩᱭᱮᱱᱟ? ᱛᱟᱭᱚᱢ ᱛᱮ ᱮᱠᱟᱞ ᱢᱮᱛᱟᱹᱧᱟᱭ, "ᱦᱤᱡᱩᱜ ᱢᱮ, ᱪᱤᱠᱟᱹᱜ ᱢᱮ᱾" ᱟᱨ ᱤᱧ ᱦᱚᱸᱧ ᱪᱟᱞᱟᱜ ᱠᱟᱱ ᱛᱟᱦᱮᱱᱟ ᱮᱱᱛᱮᱫ, ᱤᱧ ᱵᱟᱹᱧ ᱵᱟᱲᱟᱭ ᱠᱟᱱ ᱛᱟᱦᱮᱱᱟ ᱱᱩᱭ ᱱᱤᱝᱠᱟᱱᱟ ᱢᱮᱱᱛᱮ᱾ ᱛᱟᱭᱚᱢ ᱛᱮᱢᱟ ᱟᱹᱰᱤ ᱡᱩᱫᱟᱹ ᱤᱧ ᱥᱟᱛᱮ ᱠᱚᱲᱟ ᱦᱚᱲ ᱞᱮᱠᱟᱭ ᱦᱟᱨᱠᱟᱹᱛᱮ ᱠᱟᱹᱢᱤᱭᱟ, ᱪᱮᱫ ᱠᱚᱪᱚ ᱮᱠᱟᱞ ᱵᱚᱞᱮ ᱢᱮᱛᱟᱹᱧᱟᱭ, "ᱫᱚᱦᱚᱭᱤᱧ ᱢᱮ, ᱠᱚᱲᱟ ᱦᱚᱲ ᱞᱮᱠᱟᱧ ᱧᱮᱞᱮᱫ ᱢᱮᱭᱟ", ᱪᱮᱫ ᱠᱚᱪᱚ ᱦᱟᱱᱟ ᱱᱤᱭᱟᱹ ᱢᱮᱛᱟᱹᱧᱟ᱾ "ᱤᱧ ᱫᱚ ᱵᱟᱹᱧ ᱡᱟᱶᱟᱭᱚᱜᱼᱟ, ᱟᱢ ᱜᱮ ᱫᱚᱦᱚᱭᱤᱧ ᱢᱮ᱾" ᱟᱫᱚᱧ ᱚᱱᱠᱟᱭᱫᱟ, "ᱠᱩᱲᱤ ᱦᱚᱲ ᱠᱟᱱᱟᱢ, ᱪᱤᱠᱟᱹ ᱵᱟᱢ ᱡᱟᱶᱟᱭᱚᱜᱼᱟ? ᱠᱚᱢ ᱥᱮ ᱠᱚᱢ ᱟᱢ ᱦᱚᱸ ᱡᱟᱶᱟᱭᱚᱜ ᱢᱮ, ᱟᱨ ᱤᱧ ᱦᱚᱸ ᱢᱤᱫᱴᱮᱱ ᱠᱩᱲᱤ ᱦᱚᱲ ᱠᱟᱹᱱᱟᱹᱧ᱾" ᱡᱚᱠᱷᱚᱱ ᱠᱩᱲᱤ ᱠᱩᱲᱤ ᱠᱚ ᱵᱟᱯᱞᱟᱜ ᱠᱷᱟᱡ ᱫᱚ ᱠᱚᱲᱟ ᱫᱚ ᱪᱮᱫ ᱠᱚ ᱪᱤᱠᱟᱹᱭᱟ? ᱠᱚᱲᱟ ᱠᱚᱲᱟ ᱜᱮ ᱵᱟᱠᱚ ᱵᱟᱯᱞᱟ ᱠᱚᱜ ᱠᱮᱭᱟ? ᱚᱱᱠᱟ ᱥᱚᱢᱟᱡᱽ ᱨᱮᱭᱟᱜ ᱜᱮ ᱵᱟᱝ ᱠᱟᱱᱟ ᱚᱱᱠᱟ᱾ ᱟᱨ ᱩᱱᱤ ᱢᱟᱹᱡᱷᱤ ᱦᱟᱲᱟᱢ ᱪᱤᱠᱟᱹᱭ ᱨᱚᱲ ᱫᱟᱲᱮᱭᱟᱜ ᱠᱟᱱᱟ ᱟᱠᱚ ᱟᱛᱳ ᱨᱮᱱ ᱢᱮᱱᱛᱮ? ᱵᱚᱞᱮ, ᱦᱮᱸ, ᱫᱚᱦᱚᱭᱮᱢ, ᱛᱷᱟᱱᱟ ᱨᱮ ᱩᱱ ᱦᱤᱞᱳᱜ ᱚᱱᱠᱟ ᱫᱚ ᱫᱚᱦᱚᱭᱮᱢ᱾ ᱟᱪᱪᱷᱟ, ᱟᱪᱪᱷᱟ, ᱦᱮᱸ, ᱢᱤᱫ ᱜᱷᱟᱹᱲᱤᱡ, ᱢᱤᱫ ᱜᱷᱟᱹᱲᱤᱡ᱾ ᱡᱟᱦᱟᱸ ᱞᱮᱠᱟ ᱫᱚ ᱦᱟᱸᱜ, ᱢᱤᱫ ᱩᱰᱟᱹᱝ, ᱡᱟᱦᱟᱸ ᱞᱮᱠᱟ ᱟᱢᱮ ᱞᱟᱹᱭᱟᱫ ᱢᱮᱭᱟᱭ ᱡᱮ ᱟᱢ ᱫᱚᱦᱚᱭᱮᱢᱮ ᱩᱱᱤ, ᱡᱟᱦᱟᱸᱭ ᱠᱩᱲᱤ ᱜᱤᱫᱽᱨᱟᱹ ᱠᱟᱛᱷᱟᱢ ᱞᱟᱹᱭᱮᱫ ᱛᱟᱭ, ᱪᱮᱫ ᱛᱟᱭ ᱧᱩᱛᱩᱢ? ᱨᱚᱡᱽᱵᱤᱞᱟ ᱢᱩᱨᱢᱩ᱾ ᱟᱪᱪᱷᱟ, ᱨᱚᱡᱽᱵᱤᱞᱟ ᱢᱩᱨᱢᱩ ᱟᱢᱮ ᱢᱮᱛᱟᱢ ᱠᱟᱱᱟᱭ ᱡᱮ ᱫᱚᱦᱚᱭᱮᱢ ᱢᱮᱱᱛᱮ᱾ ᱛᱟᱯᱚᱨᱮ ᱟᱯᱮ ᱚᱲᱟᱜ ᱦᱚᱸ ᱦᱤᱡᱩᱜ ᱛᱟᱦᱮᱱᱮ, ᱟᱢ ᱦᱚᱸ ᱟᱠᱚ ᱚᱲᱟᱜ ᱮᱢ ᱪᱟᱞᱟᱜ ᱛᱟᱦᱮᱱᱮ? ᱦᱮᱸ᱾ ᱟᱪᱪᱷᱟ, ᱟᱠᱚ ᱚᱲᱟᱜ ᱦᱚᱲ ᱪᱮᱫ ᱠᱚ ᱞᱟᱹᱭᱫᱟ? ᱟᱠᱚ ᱚᱲᱟᱜ ᱦᱚᱲ ᱪᱮᱫ ᱠᱚ ᱞᱟᱹᱭᱫᱟ? ᱟᱠᱚ ᱚᱲᱟᱜ ᱨᱮᱱ ᱦᱚᱲ ᱵᱚᱞᱮ ᱚᱱᱟ ᱦᱩᱲᱩ ᱦᱮᱲᱦᱮᱫ ᱥᱚᱢᱚᱭ ᱟᱡ ᱜᱚᱜᱚ ᱪᱮᱫ ᱮ ᱢᱤᱛᱟᱹᱧ ᱠᱟᱱᱟ, ᱡᱟᱭᱜᱟ ᱚᱞ ᱠᱟᱛᱮ ᱵᱚᱞᱮ ᱫᱚᱦᱚᱭᱮᱢ᱾ ᱟᱫᱚ ᱤᱧ ᱚᱱᱠᱟ ᱠᱟᱛᱮ ᱡᱟᱭᱜᱟ ᱚᱞ ᱠᱟᱛᱮ ᱫᱚ ᱪᱮᱫ ᱞᱟᱹᱜᱤᱫ ᱤᱧ ᱫᱚᱦᱚᱭᱟ ᱤᱧ ᱫᱚ? ᱤᱧ ᱢᱤᱫᱴᱮᱱ ᱠᱩᱲᱤ ᱠᱟᱹᱱᱟᱹᱧ᱾ ᱟᱫᱚ ᱟᱡ ᱜᱚ ᱯᱩᱨᱟᱹᱭ ᱨᱟᱸᱜᱟᱣᱱᱟ, ᱚᱱᱠᱟ ᱫᱚ ᱫᱚᱦᱚᱭᱮᱢ᱾ ᱩᱱᱨᱮ ᱡᱟᱹᱱᱤᱡ ᱦᱮᱡ ᱞᱮᱠᱷᱟᱡ ᱫᱚ ᱯᱟᱥᱮᱡ ᱵᱟᱠᱚ ᱛᱟᱦᱮᱱᱟ ᱯᱩᱞᱤᱥ ᱜᱮ᱾ ᱛᱟᱭᱚᱢ ᱛᱮᱫᱚ ᱩᱞᱴᱟᱹ ᱟᱞᱮ ᱚᱲᱟᱜ ᱦᱮᱡ ᱠᱟᱛᱮ ᱠᱚ ᱢᱟᱨᱯᱤᱴ ᱠᱮᱫ ᱞᱮᱭᱟ ᱟᱨ ᱚᱱᱮ ᱚᱱᱠᱟ ᱤᱧ ᱟᱹᱜᱩ ᱠᱮᱫᱮ ᱠᱷᱟᱡ ᱢᱟ᱾ ᱟᱡ ᱜᱮᱭ ᱦᱚᱦᱚ ᱟᱹᱫᱤᱧᱟ, ᱤᱧ ᱵᱟᱹᱧ ᱵᱟᱲᱟᱭ ᱠᱟᱱ ᱛᱟᱦᱮᱱᱟ᱾ ᱛᱟᱭᱚᱢ ᱛᱮ ᱩᱱ ᱦᱤᱞᱳᱜ ᱦᱚᱸᱭ ᱯᱟᱹᱥᱤᱜ ᱠᱟᱱ ᱛᱟᱦᱮᱱᱟ᱾ ᱟᱫᱚ ᱤᱧ ᱵᱟᱹᱧ ᱵᱟᱲᱟᱭ ᱠᱟᱱ ᱛᱟᱦᱮᱱᱟ ᱢᱮᱱᱛᱮ ᱵᱚᱞᱮ, ᱤᱧ ᱚᱱᱠᱟ ᱫᱚ ᱫᱟᱭᱟ ᱧᱮᱞ ᱛᱮ, ᱦᱮᱸ, ᱫᱮᱞᱟᱧ ᱤᱫᱤ ᱢᱮ᱾ ᱟᱪᱪᱷᱟ, ᱱᱚᱣᱟ ᱡᱟᱦᱟᱸ ᱞᱟᱹᱭ ᱠᱮᱫᱟᱢ ᱡᱮ ᱯᱷᱟᱸᱥᱤᱜ ᱠᱟᱱ ᱛᱟᱦᱮᱸᱫ, ᱱᱚᱣᱟ ᱫᱚ ᱛᱤᱱᱟᱹᱜ ᱫᱤᱱ ᱞᱟᱦᱟ ᱨᱮᱱᱟᱜ ᱜᱷᱚᱴᱚᱱᱟ ᱠᱟᱱᱟ? ᱱᱤᱭᱟᱹ 19 ᱛᱟᱹᱨᱤᱠᱷ ᱨᱮᱱᱟᱜ᱾ ᱟᱪᱪᱷᱟ, ᱱᱤᱭᱟᱹ 19 ᱛᱟᱹᱨᱤᱠᱷ ᱨᱮᱱᱟᱜ? ᱥᱮᱯᱴᱮᱢᱵᱚᱨ 19 ᱛᱟᱹᱨᱤᱠᱷ᱾ ᱥᱮᱯᱴᱮᱢᱵᱚᱨ 19 ᱛᱟᱹᱨᱤᱠᱷ᱾ ᱱᱤᱛᱚᱜ, ᱦᱮᱸ ᱵᱚᱞᱮ, ᱱᱤᱛᱚᱜ ᱢᱟ ᱚᱠᱴᱳᱵᱚᱨ ᱪᱟᱞᱟᱜ ᱠᱟᱱᱟ᱾ ᱩᱱ ᱦᱤᱞᱳᱜ ᱵᱩᱫᱷᱵᱟᱨ ᱛᱟᱦᱮᱸ ᱠᱟᱱᱟ᱾ ᱤᱧ ᱵᱟᱹᱧ ᱵᱟᱲᱟᱭ ᱠᱟᱱ ᱛᱟᱦᱮᱸᱫ᱾ ᱛᱟᱭᱚᱢ ᱛᱮᱧ ᱟᱹᱜᱩ ᱠᱮᱫᱮ ᱠᱷᱟᱡ ᱢᱟ ᱟᱠᱚᱨᱮᱱ ᱜᱩᱱᱰᱟ ᱞᱮᱠᱟ ᱠᱚ ᱦᱮᱡ ᱮᱱᱟ᱾ ᱟᱹᱰᱤ ᱧᱤᱫᱟᱹ ᱠᱚ ᱦᱮᱡ ᱮᱱᱟ᱾ ᱟᱪᱪᱷᱟ, ᱢᱟᱱᱮ ᱡᱚᱠᱷᱚᱱᱮ ᱯᱷᱟᱸᱥᱤᱜ ᱠᱟᱱ ᱛᱟᱦᱮᱸᱫ, ᱚᱱᱟ ᱛᱟᱭᱚᱢ ᱢᱟᱱᱮ ᱟᱠᱚ ᱚᱲᱟᱜ ᱨᱮᱜᱮ ᱯᱷᱟᱸᱥᱤᱜ ᱠᱟᱱ ᱛᱟᱦᱮᱸᱫ? ᱵᱟᱝ, ᱵᱩᱨᱩ ᱥᱮᱫ ᱨᱮ ᱯᱷᱟᱸᱥᱤᱜ ᱠᱟᱱ ᱛᱟᱦᱮᱱᱟ ᱟᱨ ᱤᱧ ᱯᱷᱳᱱ ᱛᱮᱭ ᱦᱚᱦᱚ ᱟᱹᱫᱤᱧᱟ ᱟᱨ ᱤᱧ ᱪᱟᱞᱟᱣᱱᱟ ᱟᱹᱜᱩ ᱠᱮᱫᱮᱧ᱾ ᱩᱱ ᱥᱚᱢᱚᱭ ᱟᱭᱟᱜ ᱯᱷᱳᱱ ᱫᱚ ᱠᱚ ᱠᱚᱭ ᱞᱟᱹᱭᱫᱟᱹᱧ ᱪᱮᱫᱟᱜ ᱯᱷᱟᱸᱥᱤᱜ ᱠᱟᱱᱟᱭ? ᱫᱚᱦᱚ, ᱩᱱᱤ ᱚᱱᱠᱟᱭᱫᱟ, "ᱵᱟᱢ ᱤᱫᱤᱧ ᱠᱷᱟᱡ ᱯᱷᱟᱸᱥᱤᱜᱼᱟ, ᱪᱤᱠᱟᱹᱜᱼᱟ?" ᱟᱫᱚ ᱤᱧ ᱚᱱᱠᱟᱭᱫᱟ, "ᱪᱮᱫ ᱞᱟᱹᱜᱤᱫ ᱮᱢ ᱯᱷᱟᱸᱥᱤᱜᱼᱟ? ᱟᱢ ᱯᱷᱟᱸᱥᱤ ᱞᱮᱱᱠᱷᱟᱱ ᱟᱨᱦᱚᱸ ᱤᱧ ᱪᱮᱫ ᱠᱚ ᱦᱟᱱᱟ ᱱᱤᱭᱟᱹᱢ ᱯᱷᱟᱸᱥᱟᱣᱤᱧᱟᱹᱢ, ᱫᱳᱥᱮᱧᱟ?" ᱛᱟᱭᱚᱢ ᱛᱮ ᱤᱧ ᱦᱚᱸ ᱥᱟᱹᱨᱤ ᱜᱤᱧ ᱟᱹᱜᱩ ᱠᱮᱫᱮᱭᱟ, ᱟᱹᱜᱩ ᱠᱮᱫᱮ ᱠᱷᱟᱡ ᱢᱟ ᱥᱟᱹᱨᱤ ᱜᱮ ᱯᱷᱟᱸᱥᱟᱣ ᱠᱮᱫᱮ᱾ ᱛᱟᱦᱞᱮ ᱟᱫᱚ ᱚᱲᱟᱜ ᱮᱢ ᱟᱹᱜᱩ ᱠᱮᱫᱮᱭᱟ ᱟᱯᱮ ᱚᱲᱟᱜ ᱛᱮ? ᱟᱞᱮ ᱚᱲᱟᱜ ᱛᱮᱧ ᱟᱹᱜᱩ ᱠᱮᱫᱮᱭᱟ᱾ ᱟᱨ ᱟᱹᱜᱩ ᱠᱟᱛᱮ ᱫᱚ ᱦᱟᱱᱟ ᱱᱤᱭᱟᱹ ᱯᱷᱟᱸᱥᱟᱣ ᱠᱤᱫᱤᱧᱟ᱾ ᱟᱫᱚ ᱤᱧ ᱢᱮᱱ ᱠᱮᱫᱟ, ᱮᱱᱛᱮᱫ ᱵᱟᱹᱭᱥᱤ ᱦᱩᱭᱮᱱ ᱛᱟᱞᱮᱭᱟ ᱚᱸᱰᱮ ᱤᱭᱟᱹ ᱨᱮ, ᱞᱤᱴᱤᱯᱟᱲᱟ ᱨᱮ, ᱛᱷᱟᱱᱟ ᱨᱮ᱾ ᱟᱨ ᱤᱧ ᱚᱱᱠᱟᱭᱮᱫ ᱠᱟᱱᱟ, ᱪᱮᱫ ᱵᱚᱞᱮ ᱚᱱᱠᱟ ᱫᱚ ᱵᱟᱝ ᱠᱟᱱᱟ ᱵᱚᱞᱮ, ᱟᱨ ᱩᱱᱤ ᱵᱩᱡᱷᱟᱹᱣ ᱵᱚᱞᱮ ᱵᱟᱝ᱾ ᱵᱚᱞᱮ ᱚᱱᱮ ᱚᱱᱠᱟ, ᱟᱫᱚ ᱪᱮᱫ ᱠᱚᱪᱚ ᱦᱟᱱᱟ ᱱᱤᱭᱟᱹ, ᱟᱫᱚ ᱚᱱᱟᱜᱤᱧ ᱢᱮᱱᱟ᱾ ᱟᱪᱪᱷᱟ, ᱛᱷᱟᱱᱟ ᱨᱮᱦᱚᱸ ᱠᱚ ᱵᱟᱲᱟᱭ ᱠᱮᱫᱟ, ᱟᱯᱮ ᱟᱹᱛᱩ ᱦᱚᱲ ᱠᱚ ᱵᱟᱲᱟᱭ ᱠᱮᱫᱟ, ᱟᱠᱚ ᱟᱹᱛᱩ ᱦᱚᱲ ᱠᱚ ᱵᱟᱲᱟᱭ ᱠᱮᱫᱟ, ᱮᱱᱠᱷᱟᱱ ᱛᱷᱟᱱᱟ ᱨᱮ ᱪᱮᱫ ᱠᱚ ᱞᱟᱹᱞᱟᱹᱭ ᱠᱟᱱᱟ? ᱛᱷᱟᱱᱟ ᱨᱮᱦᱚᱸ ᱩᱱᱠᱩ ᱟᱹᱛᱩ ᱨᱮᱱ ᱢᱟᱹᱡᱷᱤ ᱦᱟᱲᱟᱢᱮ ᱢᱮᱱᱫᱟ ᱵᱚᱞᱮ ᱫᱚᱦᱚᱭᱮᱢ᱾ ᱟᱫᱚᱧ ᱢᱮᱱᱫᱟ, ᱟᱢ ᱢᱤᱫᱴᱮᱱ ᱥᱚᱢᱟᱡᱽ ᱨᱮᱱ ᱦᱚᱲ ᱠᱟᱱᱟᱢ, ᱟᱢ ᱪᱤᱠᱟᱛᱮ ᱱᱤᱭᱟᱹ ᱠᱟᱛᱷᱟᱢ ᱢᱮᱱ ᱫᱟᱲᱮᱭᱟᱜ ᱠᱟᱱᱟ ᱫᱚᱦᱚᱭᱮᱢ? ᱚᱱᱠᱟ ᱠᱷᱟᱡ ᱠᱚᱲᱟ ᱫᱚ ᱪᱮᱫ ᱠᱚ ᱪᱤᱠᱟᱹᱭᱟ ᱤᱧ ᱫᱚᱦᱚᱭᱮ ᱠᱷᱟᱡ ᱫᱚ? ᱥᱮ ᱠᱩᱲᱤ ᱠᱩᱲᱤ ᱜᱮ ᱵᱟᱠᱚ ᱢᱤᱫ ᱴᱷᱮᱡ ᱠᱚᱜ ᱠᱮᱭᱟ ᱥᱮ ᱠᱚᱲᱟ ᱦᱚᱲ ᱦᱚᱸ? ᱪᱮᱫᱟᱜ ᱠᱚ ᱵᱟᱯᱞᱟᱜ ᱠᱟᱱᱟ? ᱟᱨ ᱥᱚᱢᱟᱡᱽ ᱨᱮᱫᱚ ᱚᱱᱠᱟᱱ ᱠᱟᱹᱢᱤ ᱜᱮ ᱵᱟᱝ ᱠᱟᱱᱟ᱾ ᱟᱨ ᱤᱧ ᱦᱚᱸ ᱢᱤᱫᱴᱮᱱ ᱦᱤᱨᱳᱭᱤᱱ ᱠᱟᱹᱱᱟᱹᱧ, ᱠᱚᱢ ᱥᱮ ᱠᱚᱢ ᱵᱷᱤᱰᱤᱭᱳᱧ ᱵᱮᱱᱟᱣ ᱮᱫᱟ ᱟᱨ ᱥᱮ ᱤᱧ ᱦᱚᱸ ᱢᱤᱫᱴᱮᱱ ᱵᱩᱡᱷᱟᱹᱣᱟᱱ ᱦᱚᱲ ᱠᱟᱱ ᱜᱤᱭᱟᱹᱧ᱾ ᱤᱱᱟᱹᱜ ᱚᱱᱠᱟᱱ ᱟᱹᱞᱛᱩ ᱯᱷᱟᱹᱞᱛᱩ ᱠᱩᱲᱤᱧ ᱛᱟᱦᱮᱸ ᱞᱮᱱ ᱠᱷᱟᱡ ᱤᱱᱟᱹᱜ ᱦᱤᱨᱳᱧ ᱯᱷᱟᱸᱥᱟᱣ ᱠᱮᱠᱚ ᱠᱮᱭᱟ ᱥᱮ ᱦᱤᱨᱳᱭᱤᱱ ᱠᱚ? ᱟᱞᱮ ᱚᱲᱟᱜ ᱯᱩᱨᱟᱹ ᱠᱚ ᱦᱤᱡᱩᱜ ᱪᱟᱞᱟᱜᱼᱟ ᱥᱮ ᱤᱱᱟᱹᱜ ᱰᱷᱮᱨ ᱡᱚᱴᱟᱣ ᱢᱮᱱᱟᱜ ᱠᱚ ᱛᱤᱧᱟᱹ, ᱱᱤᱛ ᱦᱟᱹᱵᱤᱡ ᱤᱧ ᱵᱟᱹᱧ ᱯᱷᱟᱸᱥᱟᱣ ᱞᱮᱫ ᱠᱚᱣᱟ᱾ ᱟᱨ ᱩᱱᱤ ᱫᱚ ᱚᱱᱮ ᱚᱱᱠᱟ ᱦᱟᱱᱟ ᱱᱤᱭᱟᱹ᱾ ᱟᱪᱪᱷᱟ, ᱟᱢ ᱡᱟᱦᱟᱸᱢ ᱞᱟᱹᱭᱫᱟ ᱩᱱᱤ ᱯᱷᱟᱸᱥᱟᱣᱮᱫ ᱢᱮᱭᱟᱭ, ᱮᱱᱠᱷᱟᱱ ᱚᱠᱟ ᱞᱮᱠᱟᱛᱮ ᱯᱷᱟᱸᱥᱟᱣᱮᱫ ᱢᱮᱭᱟᱭ? ᱢᱟᱱᱮ ᱪᱮᱫ ᱞᱮᱠᱟ ᱱᱟᱥᱮᱱᱟᱜ? ᱩᱱᱤ ᱫᱚ ᱟᱠᱚᱨᱮᱱ ᱯᱩᱨᱟᱹ ᱠᱚ ᱨᱟᱸᱜᱟᱣᱱᱟ᱾ ᱟᱪᱪᱷᱟ, ᱟᱠᱚ ᱚᱲᱟᱜ ᱦᱚᱲ? ᱟᱠᱚ ᱚᱲᱟᱜ ᱦᱚᱲ? ᱟᱠᱚ ᱚᱲᱟᱜ ᱦᱚᱲ ᱠᱚ, ᱦᱮᱸ, ᱨᱟᱸᱜᱟᱣ ᱱᱟᱠᱚ᱾ ᱛᱟᱭᱚᱢ ᱛᱮ ᱩᱱᱤ ᱠᱩᱲᱤ ᱦᱚᱸ ᱛᱟᱭᱚᱢ ᱛᱮ ᱢᱤᱛᱟᱹᱧ ᱠᱟᱱᱟ, "ᱫᱚᱦᱚᱭᱤᱧ ᱢᱮ, ᱪᱤᱠᱟᱹᱧ ᱢᱮ", ᱯᱩᱨᱟᱹ ᱞᱟᱦᱟ ᱠᱷᱚᱡ ᱜᱮ ᱢᱤᱛᱟᱹᱧ ᱠᱟᱱᱟ, "ᱫᱚᱦᱚᱭᱤᱧ ᱢᱮ᱾" ᱟᱠᱚᱨᱮᱱ ᱦᱚᱸ ᱵᱟᱠᱚ ᱵᱟᱲᱟᱭ ᱠᱟᱱ ᱛᱟᱦᱮᱱᱟ᱾ ᱛᱟᱭᱚᱢ ᱛᱮᱠᱚ ᱵᱟᱲᱟᱭ ᱠᱮᱫ ᱠᱷᱟᱡ ᱟᱠᱚᱨᱮᱱ ᱦᱚᱸ ᱵᱚᱞᱮ ᱚᱱᱠᱟ ᱩᱱᱤ ᱥᱮᱫ ᱞᱮᱠᱟ ᱠᱚ ᱨᱚᱲ ᱮᱫᱟ᱾ ᱟᱫᱚ ᱤᱧ ᱫᱚᱧ ᱢᱮᱱᱮᱫ ᱠᱟᱱᱟ, ᱤᱧ ᱫᱚᱦᱚᱭᱮᱭᱟ ᱮᱱᱛᱮᱫ, ᱚᱠᱟ ᱞᱮᱠᱟᱧ ᱫᱚᱦᱚᱭᱮᱭᱟ? ᱵᱟᱝ ᱥᱟᱡᱟᱜ ᱠᱟᱱᱟ ᱛᱷᱚᱨ ᱥᱟᱱᱛᱟᱞ ᱥᱚᱢᱟᱡᱽ ᱨᱮ᱾ ᱟᱨ ᱟᱸᱡᱚᱢ ᱦᱚᱸ ᱤᱧ ᱵᱟᱹᱧ ᱟᱸᱡᱚᱢ ᱟᱠᱟᱫ ᱛᱟᱦᱮᱱᱟ ᱚᱱᱟ ᱠᱟᱛᱷᱟ, ᱵᱚᱞᱮ ᱠᱩᱲᱤ ᱠᱩᱲᱤ ᱠᱚ ᱞᱟᱵᱷ ᱢᱮᱨᱮᱡᱽ ᱫᱟ ᱢᱮᱱᱛᱮ᱾ ᱱᱤᱭᱟᱹ ᱵᱚᱞᱮ ᱡᱟᱦᱟᱸᱭᱮᱢ ᱞᱟᱹᱭᱟ, ᱢᱮᱱᱟᱭ ᱵᱚᱞᱮ ᱪᱤᱠᱟ ᱱᱤᱝᱠᱟ ᱦᱩᱭᱱᱟ ᱢᱮᱱᱛᱮ᱾ ᱟᱨ ᱢᱤᱫ ᱨᱚᱠᱚᱢ ᱩᱱᱤ ᱠᱩᱲᱤ ᱤᱧ ᱜᱮ ᱠᱚᱞᱮᱡᱽ ᱦᱚᱸ ᱤᱧ ᱜᱮᱠᱚ ᱠᱩᱞ ᱠᱟᱹᱧ ᱠᱟᱱ ᱛᱟᱦᱮᱱᱟ᱾ ᱠᱚᱞᱮᱡᱽ ᱨᱮᱦᱚᱸ ᱤᱧ ᱜᱮ ᱠᱟᱹᱢᱤᱧ ᱵᱮᱱᱟᱣᱮᱫ ᱛᱟᱭ ᱛᱟᱦᱮᱱᱟ, ᱥᱮᱧ ᱤᱫᱤ ᱟᱹᱜᱩᱭᱮᱫᱮ ᱛᱟᱦᱮᱱᱟ ᱡᱟᱦᱟᱸ ᱥᱮᱫ ᱜᱮ ᱤᱧ ᱜᱮ᱾ ᱟᱠᱚᱨᱮᱱ ᱦᱚᱸᱠᱚ ᱢᱤᱛᱟᱹᱧᱟ, "ᱤᱫᱤ ᱟᱹᱜᱩᱭᱮᱢ", ᱟᱨ ᱟᱡ ᱦᱚᱸᱭ ᱢᱤᱛᱟᱹᱧᱟ, "ᱤᱫᱤ ᱟᱹᱜᱩᱧ ᱢᱮ᱾" ᱟᱨ ᱠᱚᱞᱮᱡᱽ ᱦᱚᱸ ᱢᱤᱫ ᱫᱚᱢ ᱡᱚᱵᱚᱨ ᱡᱚᱥᱛᱤ ᱤᱧ ᱪᱟᱞᱟᱜ ᱵᱟᱹᱧ ᱢᱮᱱᱫᱟ, ᱡᱚᱵᱚᱨ ᱡᱚᱥᱛᱤ ᱤᱫᱤ ᱠᱤᱫᱤᱧᱟ ᱫᱮᱞᱟ ᱫᱮᱞᱟ᱾ ᱟᱨ ᱯᱷᱟᱥᱟᱣ ᱫᱚ ᱱᱤᱝᱠᱟ ᱞᱮᱠᱟᱨᱮ ᱯᱷᱟᱥᱟᱣ ᱠᱤᱫᱤᱧᱟ᱾ ᱯᱷᱟᱥᱟᱣ ᱫᱚ ᱱᱤᱭᱟᱹ ᱦᱩᱭᱱᱟ ᱵᱚᱞᱮ, ᱟᱭᱢᱟ ᱨᱚᱠᱚᱢ ᱛᱮ ᱢᱮᱱᱫᱟ ᱵᱷᱤᱰᱤᱭᱳ ᱵᱟᱞᱟ ᱫᱚᱯᱮ ᱱᱤᱝᱠᱟᱱᱟ ᱦᱟᱝᱠᱟᱱᱟ᱾ ᱟᱢ ᱫᱚ ᱤᱧ ᱵᱷᱤᱰᱤᱭᱳᱧ ᱵᱮᱱᱟᱣ ᱫᱟ, ᱚᱱᱟ ᱵᱷᱤᱰᱤᱭᱳ ᱥᱮᱫ ᱨᱮᱱᱟᱜ ᱨᱚᱲ ᱨᱮᱱᱟᱜ ᱫᱚ ᱪᱮᱫ ᱡᱟᱹᱨᱩᱲ ᱛᱟᱢ, ᱵᱚᱞᱮ ᱱᱤᱝᱠᱟᱱᱟ ᱯᱮ ᱦᱟᱝᱠᱟᱱᱟ ᱯᱮ, ᱟᱢᱟᱜ ᱨᱮᱱᱟᱜ ᱞᱟᱹᱭ ᱢᱮ ᱥᱮ ᱪᱮᱫ? ᱟᱫᱚ ᱚᱱᱟ ᱫᱚ ᱵᱟᱝ, ᱦᱟᱱᱟ ᱱᱤᱭᱟᱹ ᱮᱠᱟᱞ ᱢᱮᱱᱫᱟ ᱱᱤᱝᱠᱟᱱᱟ ᱯᱮ ᱦᱟᱝᱠᱟᱱᱟ ᱯᱮ᱾ ᱟᱡ ᱜᱚᱜᱚ ᱚᱱᱟ ᱠᱟᱛᱷᱟ ᱫᱚᱭ ᱞᱟᱹᱭ ᱦᱚᱪᱚᱭᱮᱫᱟ ᱵᱚᱞᱮ ᱵᱷᱤᱰᱤᱭᱳ ᱵᱟᱞᱟ ᱯᱮ ᱦᱟᱝᱠᱟᱱᱟ ᱯᱮ ᱱᱤᱝᱠᱟᱱᱟ ᱯᱮ᱾ ᱟᱫᱚ ᱟᱢ ᱫᱚ ᱪᱮᱫ ᱪᱤᱠᱟᱹᱜ ᱠᱟᱱ ᱛᱟᱢᱟ? ᱤᱧ ᱵᱷᱤᱰᱤᱭᱳᱧ ᱵᱮᱱᱟᱣ ᱫᱟ, ᱪᱮᱫ ᱟᱢ ᱯᱚᱭᱥᱟᱢ ᱤᱢᱟᱹᱧ ᱠᱟᱱᱟ ᱚᱱᱟᱛᱮ ᱟᱸᱴᱮᱢ ᱟᱹᱭᱠᱟᱹᱣ ᱫᱟ ᱢᱮᱱᱛᱮ? ᱡᱟᱦᱟᱸᱭ ᱜᱮ ᱵᱷᱤᱰᱤᱭᱳ ᱠᱚ ᱵᱮᱱᱟᱣᱟ, ᱵᱷᱤᱰᱤᱭᱳ ᱵᱮᱱᱟᱣ ᱦᱚᱲ ᱫᱚ ᱢᱤᱫᱴᱮᱱ ᱥᱚᱢᱟᱡᱽ ᱨᱮᱱᱟᱜ ᱠᱚ ᱠᱟᱹᱢᱤᱭᱮᱫᱟ᱾ ᱟᱨ ᱟᱢ ᱫᱚ ᱤᱱᱟᱹᱜ ᱩᱞᱴᱟᱹ ᱯᱩᱞᱴᱟᱹ ᱵᱚᱞᱮ ᱚᱱᱠᱟᱭᱮᱢ ᱢᱮᱛᱟᱹᱣᱟᱹᱧ ᱠᱟᱱᱟ, ᱡᱟᱦᱟᱱ ᱥᱟᱡᱟᱣ ᱨᱮᱱᱟᱜ ᱠᱟᱛᱷᱟ ᱜᱮ ᱵᱟᱭ ᱢᱮᱱᱫᱟ, ᱩᱞᱴᱟᱹ ᱯᱩᱞᱴᱟᱹ᱾ ᱟᱨ ᱛᱟᱭᱚᱢ ᱛᱮᱠᱚ ᱫᱚᱥ ᱠᱤᱫᱤᱧᱟ, ᱠᱤᱰᱱᱤ ᱪᱚᱨ, ᱠᱤᱰᱱᱤᱧ ᱩᱰᱩᱠᱮᱫ ᱛᱟᱠᱚᱣᱟ ᱠᱩᱲᱤ, ᱫᱤᱞᱞᱤ ᱵᱳᱢᱵᱟᱭᱤᱧ ᱤᱫᱤᱭᱮᱫ ᱠᱚᱣᱟᱧ, ᱟᱹᱠᱷᱨᱤᱧᱮᱫ ᱠᱚᱣᱟ, ᱴᱨᱟᱱᱥᱯᱷᱟᱨᱮᱫ ᱠᱚᱣᱟᱧ ᱠᱩᱲᱤ ᱠᱚ, ᱵᱷᱤᱰᱤᱭᱳ ᱵᱟᱞᱟ ᱫᱚ ᱚᱱᱠᱟ ᱵᱚᱞᱮ᱾ ᱚᱱᱟ ᱠᱚᱨᱮ ᱠᱚ ᱫᱚᱥ ᱠᱤᱫᱤᱧᱟ᱾ ᱛᱟᱭᱚᱢ ᱛᱮ ᱟᱪᱪᱷᱟ, ᱱᱚᱝᱠᱟ ᱫᱚ ᱚᱠᱚᱭ ᱢᱮᱛᱟᱜ ᱢᱮᱭᱟᱭ? ᱱᱤᱭᱟᱹ ᱠᱟᱛᱷᱟ? ᱟᱠᱚᱨᱮᱱ ᱡᱚᱛᱚ ᱦᱚᱲ ᱠᱚ ᱢᱮᱱᱫᱟ, ᱟᱠᱚᱨᱮᱱ ᱡᱚᱛᱚ ᱦᱚᱲ, ᱟᱨ ᱟᱡ ᱦᱚᱸᱭ ᱢᱮᱱᱫᱟ᱾ ᱟᱡ ᱦᱚᱸᱭ ᱢᱮᱱ ᱠᱮᱫᱟ, ᱢᱤᱫᱴᱮᱱ ᱯᱷᱨᱮᱱᱰ ᱢᱮᱱᱛᱮ ᱥᱮ ᱫᱤᱫᱤ ᱢᱮᱱᱛᱮᱧ ᱢᱟᱱᱟᱣ ᱞᱮᱫᱮᱭᱟ, ᱚᱠᱟᱨᱮ ᱢᱮᱱ ᱞᱮᱫᱟ ᱡᱟᱦᱟᱱᱟᱜ, ᱚᱸᱰᱮ ᱪᱮᱫ ᱦᱚᱸ ᱵᱟᱭ ᱨᱚᱲ ᱮᱫᱟ᱾ ᱟᱨ ᱚᱠᱟ ᱦᱤᱞᱳᱜ ᱢᱟᱨᱯᱤᱴ ᱦᱩᱭᱩᱜ ᱠᱟᱱᱟ, ᱩᱱ ᱦᱤᱞᱳᱜ ᱦᱚᱸ ᱪᱮᱫ ᱦᱚᱸ ᱵᱟᱭ ᱨᱚᱲ ᱮᱫᱟ᱾ ᱩᱱᱤ ᱫᱚ ᱠᱚ ᱟᱪᱪᱷᱟ, ᱟᱹᱛᱠᱤᱨ ᱠᱮᱫᱮᱭᱟ᱾ ᱢᱟᱨᱯᱤᱴ ᱦᱩᱭᱩᱜ ᱠᱟᱱᱟ, ᱱᱚᱣᱟ ᱠᱟᱛᱷᱟᱴᱟᱜ ᱵᱟᱝ ᱤᱧ ᱵᱩᱡᱷᱟᱹᱣ ᱞᱮᱫᱟ᱾ ᱢᱟᱨᱯᱤᱴ ᱫᱚ ᱛᱤᱥ ᱦᱩᱭᱩᱜ ᱠᱟᱱ ᱛᱟᱦᱮᱸᱱᱟ? 19 ᱛᱟᱹᱨᱤᱠᱷ ᱟᱹᱭᱩᱵ ᱜᱮ᱾ ᱢᱟᱱᱮ ᱡᱮ ᱦᱤᱞᱳᱜ ᱟᱢᱮᱢ ᱟᱹᱜᱩ ᱠᱮᱫᱮᱭᱟ, ᱯᱷᱟᱸᱥᱤᱜ ᱠᱟᱱ ᱛᱟᱦᱮᱸᱱᱮ, ᱚᱱᱟ ᱛᱟᱭᱚᱢ ᱟᱠᱚ ᱚᱲᱟᱜ ᱦᱚᱲ ᱠᱚ ᱦᱮᱡ ᱮᱱᱟ ᱠᱚ? ᱦᱮᱸ, ᱵᱚᱞᱮ ᱩᱱ ᱦᱤᱞᱳᱜ ᱧᱤᱫᱟᱹ ᱜᱮᱠᱚ ᱦᱮᱡ ᱮᱱᱟ᱾ ᱟᱨ ᱚᱱᱮ ᱟᱫᱚ ᱦᱮᱡ ᱚᱱᱠᱟ ᱠᱟᱛᱮᱫ ᱞᱟᱹᱲᱦᱟᱹᱭ ᱠᱚ ᱞᱟᱜᱟᱣ ᱮᱱᱟ᱾ ᱚ, ᱟᱪᱪᱷᱟ, ᱟᱢ ᱠᱚ ᱫᱟᱞ ᱠᱮᱫ ᱢᱮᱭᱟ ᱥᱮ ᱚᱠᱟ ᱞᱮᱠᱟ? ᱤᱧ ᱠᱚ ᱫᱟᱞ ᱠᱤᱫᱤᱧᱟ᱾ ᱟᱨ ᱤᱧ ᱜᱚᱜᱚ ᱦᱚᱸᱠᱚ ᱫᱟᱞ ᱠᱮᱫᱮᱭᱟ, ᱤᱧ ᱵᱟᱵᱟ ᱦᱚᱸᱠᱚ ᱫᱟᱞ ᱠᱮᱫᱮᱭᱟ, ᱤᱧ ᱫᱤᱫᱤ ᱛᱟᱹᱠᱤᱱ ᱵᱟᱨᱭᱟ, ᱩᱱᱠᱤᱱ ᱦᱚᱸ, ᱟᱨᱦᱚᱸ ᱤᱧ ᱱᱟᱱᱟ, ᱩᱱᱤ ᱦᱚᱸᱠᱚ ᱫᱟᱞ ᱠᱮᱫᱮᱭᱟ᱾ ᱟᱫᱚ ᱤᱧ ᱚᱱᱟᱜᱤᱧ ᱢᱮᱱᱟ, ᱡᱟᱦᱟᱸᱭ ᱚᱱᱠᱟ ᱫᱚ ᱥᱚᱢᱟᱡᱽ ᱨᱮ ᱠᱟᱹᱢᱤ ᱫᱚ ᱵᱟᱝ ᱠᱟᱱᱟ ᱦᱟᱱᱟ ᱱᱤᱭᱟᱹ ᱫᱚ, ᱥᱮ ᱪᱮᱫ? ᱚᱱᱠᱟ ᱵᱟᱝ ᱥᱟᱡᱟᱜ ᱠᱟᱱᱟ᱾ ᱟᱨ ᱩᱱᱤ ᱢᱟᱹᱡᱷᱤ ᱦᱟᱲᱟᱢ ᱪᱮᱫ ᱨᱚᱲ ᱨᱮᱱᱟᱜ ᱥᱤᱢᱟᱹ ᱜᱮ ᱵᱟᱭ ᱫᱚᱦᱚ ᱞᱮᱫᱟ, ᱮᱠᱟᱞ ᱢᱮᱱ ᱞᱮᱫᱟ ᱫᱚᱦᱚᱭᱮᱢ᱾ ᱟᱨ ᱩᱱᱠᱩ ᱨᱮᱱ ᱦᱚᱸ ᱚᱠᱚᱭ ᱞᱟᱡᱟᱣ ᱜᱮ ᱵᱟᱹᱱᱩᱜ ᱛᱟᱠᱚᱣᱟ, ᱵᱩᱡᱷᱟᱹᱣ᱾ ᱩᱱᱤ ᱫᱚ ᱵᱩᱡᱷᱟᱹᱜ ᱠᱟᱱᱟ ᱠᱩᱲᱤ ᱴᱷᱮᱡ ᱜᱮ ᱯᱟᱥᱮᱡ ᱠᱚ ᱡᱟᱶᱟᱭᱮᱭᱟ, ᱚᱱᱟ ᱨᱮᱜᱮ ᱛᱷᱚᱨ ᱚᱱᱠᱟ ᱫᱚ ᱵᱚᱞᱮ ᱢᱮᱱ ᱦᱚᱪᱚᱭ ᱫᱟᱠᱚ ᱟᱠᱚᱨᱮᱱ ᱫᱚ ᱠᱟᱱᱟ ᱠᱚ ᱩᱱᱠᱩ᱾ ᱢᱟᱱᱮ ᱟᱡ ᱫᱚ ᱢᱤᱫ ᱫᱷᱟᱣ ᱡᱟᱶᱟᱭ ᱞᱮᱱ ᱛᱟᱦᱮᱸᱱᱮ, ᱞᱟᱹᱭ ᱫᱟᱹᱧ ᱢᱤᱫ ᱫᱷᱟᱣ ᱠᱚ ᱡᱟᱶᱟᱭ ᱞᱮᱫᱮᱭᱟ᱾ ᱵᱟᱝ, ᱟᱡ ᱛᱮᱜᱮᱭ ᱡᱟᱶᱟᱭ ᱞᱮᱱᱟ᱾ ᱟᱪᱪᱷᱟ᱾ ᱩᱱ ᱥᱚᱢᱚᱭ ᱫᱚ ᱤᱧ ᱦᱚᱧ ᱢᱮᱛᱟᱭ ᱠᱟᱱᱟ, "ᱡᱟᱶᱟᱭᱱᱟᱢ, ᱛᱟᱦᱮᱱᱚᱜ ᱢᱮ", ᱵᱟᱭ ᱛᱟᱦᱮᱸ ᱞᱮᱱᱟ᱾ ᱯᱷᱤᱨ ᱵᱟᱭ ᱛᱟᱦᱮᱸ ᱞᱮᱱᱛᱮ ᱤᱧ ᱚᱸᱰᱮ ᱠᱷᱚᱡ ᱠᱚ ᱟᱹᱜᱩ ᱠᱮᱫᱮᱭᱟ, ᱟᱨ ᱟᱭᱢᱟ ᱫᱤᱱ ᱨᱮ ᱡᱟᱶᱟᱭ ᱞᱮᱱᱟ, ᱱᱤᱛ ᱨᱮᱫᱚ ᱵᱟᱝ᱾ ᱟᱭᱢᱟ ᱟᱪᱪᱷᱟ, ᱢᱟᱱᱮ ᱟᱹᱵᱤᱱ ᱡᱟᱦᱟᱸ ᱜᱟᱛᱮ ᱵᱤᱱ ᱛᱮᱭᱟᱨ ᱞᱮᱱᱟ, ᱚᱱᱟ ᱫᱚ ᱡᱟᱶᱟᱭ ᱯᱚᱨᱮ ᱥᱮ ᱡᱟᱶᱟᱭ ᱞᱟᱦᱟ ᱠᱷᱚᱱᱟᱜ? ᱚᱱᱮ ᱜᱟᱛᱮ ᱞᱤᱧ ᱛᱟᱦᱮᱸ ᱠᱟᱱᱟ, ᱩᱱ ᱡᱟᱶᱟᱭᱱᱟ, ᱩᱱ ᱥᱚᱢᱚᱭ ᱠᱷᱚᱡ ᱜᱮᱞᱤᱧ ᱛᱟᱦᱮᱸ ᱠᱟᱱᱟ᱾ ᱚ, ᱡᱟᱶᱟᱭ ᱯᱚᱨᱮ ᱠᱷᱚᱱᱟᱜ ᱜᱮ? ᱵᱟᱹᱧ ᱵᱟᱲᱟᱭ ᱠᱟᱱ ᱛᱟᱦᱮᱱᱟ, ᱛᱟᱭᱚᱢ ᱛᱮ ᱟᱡ ᱜᱮ ᱞᱟᱹᱭᱟᱹᱧ ᱠᱟᱱᱟ ᱵᱚᱞᱮ ᱱᱤᱝᱠᱟ ᱦᱟᱱᱠᱟ᱾ ᱟᱫᱚ ᱤᱧ ᱚᱱᱠᱟ ᱫᱟ, ᱴᱷᱤᱠ ᱜᱮᱭᱟ, ᱛᱟᱦᱮᱱᱚᱜ ᱢᱮ᱾ ᱞᱟᱹᱭᱫᱟᱹᱧ, ᱢᱤᱫ ᱰᱚᱸᱰᱮᱠ, ᱞᱟᱹᱭᱫᱟᱹᱧ, ᱡᱟᱶᱟᱭ ᱯᱚᱨᱮ ᱠᱷᱚᱱᱟᱜ ᱜᱮ ᱟᱹᱵᱤᱱ ᱫᱚ ᱜᱟᱛᱮ ᱠᱟᱱᱟ ᱵᱤᱱ? ᱦᱮᱸ᱾ ᱚ, ᱟᱪᱪᱷᱟ᱾ ᱟᱫᱚ ᱢᱮᱛᱟᱭ ᱠᱟᱱᱟ, "ᱡᱟᱶᱟᱭᱱᱟᱢ ᱵᱚᱞᱮ ᱛᱟᱦᱮᱱᱚᱜ ᱢᱮ᱾" ᱟᱫᱚ ᱪᱮᱫ ᱮ ᱢᱮᱱᱫᱟ, "ᱵᱟᱹᱧ ᱛᱟᱦᱮᱱᱟ", ᱵᱟᱭ ᱛᱟᱦᱮᱸ ᱞᱮᱱᱟ᱾ ᱚᱸᱰᱮ ᱠᱷᱚᱡ ᱠᱚ ᱟᱹᱜᱩ ᱠᱮᱫᱮᱭᱟ, ᱟᱨ ᱪᱮᱫ ᱠᱚᱲᱟ ᱦᱚᱲ ᱯᱷᱟᱥᱟᱣ ᱵᱟᱹᱜᱤ ᱛᱮ ᱤᱧ ᱠᱚ ᱯᱷᱟᱥᱟᱣ ᱫᱤᱧᱟ ᱠᱚᱲᱟ ᱞᱮᱠᱟᱢ ᱵᱩᱡᱷᱟᱹᱣ ᱫᱟᱲᱮᱭᱟᱜ ᱠᱟᱱᱟ᱾ ᱢᱤᱫᱴᱮᱱ ᱥᱚᱢᱟᱡᱽ ᱨᱮ ᱤᱧ ᱦᱚᱧ ᱠᱟᱹᱢᱤᱭᱮᱫᱟ, ᱥᱟᱱᱛᱟᱞ ᱥᱚᱢᱟᱡᱽ ᱨᱮ ᱵᱷᱤᱰᱤᱭᱳᱧ ᱵᱮᱱᱟᱣ ᱮᱫᱟ ᱥᱟᱱᱛᱟᱞᱤ ᱜᱮ, ᱟᱨ ᱤᱱᱟᱹᱜ ᱡᱩᱫᱟᱹ ᱤᱧ ᱠᱚ ᱵᱟᱫᱱᱟᱢ ᱠᱤᱫᱤᱧᱟ, ᱞᱤᱴᱤᱯᱟᱲᱟ ᱯᱨᱚᱠᱷᱚᱸᱰ ᱨᱮ ᱯᱩᱨᱟᱹᱧ ᱵᱟᱫᱱᱟᱢ ᱪᱟᱵᱟᱭᱮᱱᱟ᱾ ᱛᱤᱱᱟᱹᱜ ᱡᱩᱫᱟᱹ ᱠᱩᱲᱤ ᱠᱟᱱᱟᱭ ᱢᱮᱱᱛᱮ ᱢᱤᱫᱴᱮᱱ ᱦᱚᱸ ᱵᱟᱭ ᱦᱩᱫᱤᱥ ᱞᱮᱫᱟ ᱞᱟᱦᱟ ᱛᱟᱭᱚᱢ᱾ ᱯᱷᱳᱴᱳ ᱦᱚᱸᱢ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱞᱮᱠᱟ ᱯᱷᱳᱴᱳ ᱢᱮᱱᱟᱜᱼᱟ, ᱵᱩᱡᱷᱟᱹᱣ ᱧᱟᱢ ᱫᱟᱲᱮᱭᱟᱜ ᱠᱟᱱ ᱜᱮᱭᱟ ᱵᱮᱱ᱾ ᱮᱠᱟᱞ, ᱮᱱᱠᱷᱟᱱ ᱟᱠᱚᱭᱤᱡ ᱡᱟᱦᱟᱸᱭ ᱢᱟᱹᱡᱷᱤ ᱵᱟᱵᱟ ᱠᱟᱱᱟᱭ, ᱟᱠᱚᱭᱤᱡ ᱡᱟᱦᱟᱸᱭ ᱢᱟᱹᱡᱷᱤ ᱵᱟᱵᱟ ᱠᱟᱱᱟᱭ, ᱢᱟᱱᱮ ᱩᱱᱤ ᱪᱮᱫ ᱮ ᱞᱟᱹᱞᱟᱹᱭ ᱠᱟᱱ ᱛᱟᱦᱮᱸᱫ? ᱩᱱᱤ ᱦᱚᱸᱭ ᱚᱱᱠᱟᱭᱫᱟ, ᱫᱚᱦᱚᱭᱮᱢ ᱵᱚᱞᱮ, ᱱᱮᱛᱟᱨ ᱫᱚ ᱠᱩᱲᱤ ᱠᱩᱲᱤ ᱠᱚ ᱢᱤᱫ ᱴᱷᱮᱡᱚᱜ ᱠᱟᱱᱟ᱾ ᱟᱫᱚᱧ ᱚᱱᱠᱟᱭᱫᱟ, ᱚᱠᱟᱨᱮ ᱠᱩᱲᱤ ᱠᱩᱲᱤ ᱠᱚ ᱢᱤᱫ ᱴᱷᱮᱡᱚᱜ ᱠᱟᱱᱟ? ᱤᱧ ᱟᱹᱜᱩᱣᱟᱹᱧ ᱢᱮᱥᱮᱧ ᱧᱮᱞ ᱠᱚᱣᱟ, ᱪᱮᱫ ᱞᱮᱠᱟ ᱵᱚᱞᱮ ᱠᱚ ᱢᱤᱫ ᱴᱷᱮᱡᱚᱜ ᱠᱟᱱᱟ ᱢᱮᱱᱛᱮ, ᱥᱮ ᱪᱮᱫ? ᱩᱱᱤ ᱫᱚ ᱟᱹᱰᱤ ᱜᱟᱞᱟᱛ ᱥᱚᱵᱫᱮ ᱨᱚᱲ ᱠᱮᱫᱟ᱾ ᱱᱤᱭᱟᱹ ᱫᱚ ᱟᱹᱰᱤ ᱜᱮ ᱡᱩᱫᱟᱹ ᱠᱟᱛᱷᱟᱭ ᱢᱮᱱ ᱠᱮᱫᱟ᱾ ᱟᱨ ᱫᱷᱟᱢᱠᱤ ᱠᱚ ᱤᱢᱟᱹᱧ ᱠᱟᱱ ᱛᱟᱦᱮᱱᱟ ᱯᱩᱨᱟᱹ ᱩᱱᱠᱩ ᱚᱲᱟᱜ ᱨᱮᱱ ᱦᱚᱸ, ᱟᱠᱚᱨᱮᱱ ᱡᱚᱛᱚ ᱦᱚᱲ ᱟᱨ ᱟᱡ ᱦᱚᱸ᱾ ᱟᱡ ᱦᱚᱸ ᱮᱱᱠᱷᱟᱱ ᱵᱟᱵᱟ ᱨᱩᱢ ᱟᱯᱮ ᱚᱲᱟᱜ ᱦᱚᱲ ᱪᱮᱫ ᱠᱚ ᱞᱟᱹᱞᱟᱹᱭ ᱠᱟᱱᱟ? ᱞᱟᱹᱭᱫᱟᱹᱧ, ᱟᱯᱮ ᱚᱲᱟᱜ ᱦᱚᱲ ᱪᱮᱫ ᱠᱚ ᱞᱟᱹᱞᱟᱹᱭ ᱠᱟᱱᱟ? ᱟᱞᱮ ᱚᱲᱟᱜ ᱦᱚᱲ ᱠᱚ ᱢᱮᱱᱫᱟ, "ᱪᱮᱫᱟᱜ ᱮᱢ ᱫᱚᱦᱚᱭᱟ? ᱟᱞᱚᱢ ᱫᱚᱦᱚᱭᱟ᱾" ᱟᱞᱮ ᱚᱲᱟᱜ ᱨᱮᱱ ᱦᱚᱲ ᱫᱚᱠᱚ ᱢᱮᱱᱫᱟ, "ᱟᱞᱚᱢ ᱫᱚᱦᱚᱭᱟ", ᱟᱨ ᱤᱧ ᱦᱚᱸᱧ ᱢᱮᱛᱟᱜ ᱠᱚᱣᱟ, "ᱤᱧ ᱫᱚ ᱵᱟᱹᱧ ᱫᱚᱦᱚᱭᱟ᱾" ᱤᱧ ᱜᱚᱜᱚ ᱛᱟᱠᱚ ᱩᱱ ᱦᱤᱞᱳᱜ ᱦᱚᱸᱠᱚ ᱢᱮᱱᱫᱟ, "ᱟᱞᱚᱢ ᱫᱚᱦᱚᱭᱟ" ᱵᱚᱞᱮ᱾ ᱟᱪᱪᱷᱟ, ᱦᱮᱡ ᱠᱟᱱᱟ, ᱠᱚᱢ ᱥᱮ ᱠᱚᱢ ᱠᱩᱞᱤ ᱵᱩᱡᱷᱟᱹᱣ ᱢᱮᱱᱟᱜᱼᱟ ᱥᱮ ᱵᱟᱝ ᱟᱠᱚ ᱚᱲᱟᱜ ᱨᱮᱱ, ᱥᱮ ᱦᱚᱦᱚᱭ ᱯᱮ ᱥᱮ ᱯᱷᱳᱱ ᱯᱮ, ᱚᱱᱟ ᱦᱚᱸ ᱵᱟᱝ, ᱰᱟᱭᱨᱮᱠᱴ ᱠᱚ ᱵᱚᱞᱚᱭᱮᱱᱟ ᱮᱠᱟᱞ ᱜᱩᱱᱰᱟ ᱞᱮᱠᱟ᱾ ᱟᱨ ᱟᱭᱢᱟ ᱰᱷᱮᱨ ᱦᱚᱲ ᱠᱚᱠᱚ ᱟᱹᱜᱩ ᱞᱮᱫ ᱠᱚᱣᱟ, ᱠᱚᱲᱟ ᱦᱚᱲ ᱠᱚ 30 ᱜᱟᱱ, 30 ᱡᱚᱱᱟ ᱜᱟᱱ ᱠᱚ ᱛᱟᱦᱮᱸ ᱠᱟᱱᱟ, ᱟᱭᱢᱟ ᱰᱷᱮᱨ᱾ ᱟᱨ ᱚᱱᱟ ᱫᱚ ᱪᱮᱫ ᱱᱤᱭᱚᱢ ᱚᱱᱠᱟ ᱫᱚ? ᱤᱱᱟᱹᱜ ᱡᱩᱫᱟᱹ ᱫᱚ ᱵᱟᱝ ᱴᱷᱤᱠ ᱠᱟᱱᱟ, ᱥᱮ ᱪᱮᱫ? ᱮᱠᱟᱞ, ᱚᱱᱟ ᱢᱟ ᱱᱤᱦᱟᱹᱛ ᱵᱩᱡᱷᱟᱹᱣᱮᱱᱟ᱾ ᱮᱱᱠᱷᱟᱱ ᱱᱤᱛ ᱪᱮᱫ ᱞᱮᱠᱟᱱᱟᱜ ᱥᱚᱢᱚᱥᱥᱟ ᱦᱤᱡᱩᱜ ᱠᱟᱱᱟ, ᱯᱨᱚᱵᱞᱮᱢ ᱱᱤᱛ ᱪᱮᱫ ᱦᱤᱡᱩᱜ ᱠᱟᱱᱟ? ᱱᱤᱛᱚᱜ? ᱦᱮᱸ᱾ ᱱᱤᱛᱚᱜ ᱫᱚ ᱱᱤᱭᱟᱹ ᱜᱤᱧ ᱢᱮᱱ ᱦᱚᱪᱚᱭᱮᱫᱟ ᱤᱧ ᱫᱚ ᱵᱚᱞᱮ, ᱟᱹᱰᱤ ᱵᱟᱹᱲᱤᱡ ᱮ ᱯᱩᱨᱟᱹ ᱵᱚᱫᱱᱟᱢ ᱪᱟᱵᱟ ᱠᱤᱫᱤᱧᱟ, ᱯᱩᱨᱟᱹ ᱦᱚᱲ ᱠᱚᱠᱚ ᱵᱟᱲᱟᱭ ᱠᱤᱫᱤᱧᱟ᱾ ᱱᱤᱛᱚᱜ ᱤᱧ ᱞᱟᱡᱟᱣ ᱜᱮᱢ ᱟᱹᱭᱠᱟᱹᱣᱟ ᱛᱷᱚᱨ ᱢᱤᱫᱴᱮᱱ ᱠᱩᱲᱤ ᱦᱚᱲᱮ ᱵᱚᱫᱱᱟᱢ ᱞᱮᱢ ᱠᱷᱟᱡ, ᱟᱨ ᱠᱚᱲᱟ ᱦᱚᱲ ᱞᱮᱠᱟ ᱮᱠᱟᱞᱮ ᱢᱤᱛᱟᱹᱧ ᱠᱟᱱᱟ ᱫᱚᱦᱚ, ᱚᱠᱟ ᱞᱮᱠᱟᱢ ᱫᱚᱦᱚᱭᱮᱭᱟ ᱵᱚᱞᱮ? ᱟᱠᱚᱨᱮᱱ ᱦᱚᱸ ᱚᱞ ᱯᱟᱲᱦᱟᱣ ᱠᱟᱜ ᱠᱚ, ᱯᱷᱟᱞᱛᱩ ᱠᱚ ᱚᱞ ᱯᱟᱲᱦᱟᱣ ᱠᱟᱱᱟ, ᱟᱹᱰᱤ ᱯᱟᱜᱽᱞᱤ ᱫᱤᱢᱟᱜᱽ ᱠᱟᱱ ᱛᱟᱠᱚᱣᱟ ᱟᱨ ᱯᱟᱜᱽᱞᱟ ᱫᱤᱢᱟᱜᱽ, ᱥᱮ ᱪᱮᱫ? ᱚᱞᱚᱜ ᱯᱟᱲᱦᱟᱜ ᱦᱚᱲ ᱛᱷᱚᱲᱟ ᱵᱩᱫᱽᱫᱷᱤ ᱡᱟᱹᱨᱩᱲ ᱠᱟᱱᱟ ᱥᱮ ᱵᱟᱝ? ᱯᱩᱨᱟᱹ ᱠᱚ ᱤᱭᱟᱹ ᱜᱮᱛᱟ ᱠᱚᱣᱟ, ᱟᱹᱰᱤ ᱴᱷᱚᱠ ᱠᱚ ᱵᱩᱡᱷᱟᱹᱜ ᱠᱟᱱᱟ ᱮᱱᱛᱮᱫ᱾ ᱟᱨ ᱟᱠᱚ ᱨᱮᱱ ᱦᱚᱸ ᱯᱩᱨᱟᱹ ᱠᱚ ᱦᱤᱡᱩᱜ ᱪᱟᱞᱟᱜ ᱠᱟᱱ ᱛᱟᱦᱮᱸᱫ ᱟᱞᱮ ᱚᱲᱟᱜ, ᱟᱨ ᱟᱞᱮ ᱨᱮᱱ ᱤᱧ ᱜᱚᱜᱚ ᱛᱟᱹᱠᱤᱱ ᱵᱟᱹᱠᱤᱱ ᱦᱤᱡᱩᱜ ᱪᱟᱞᱟᱜ ᱠᱟᱱ ᱛᱟᱦᱮᱱᱟ ᱰᱷᱮᱨ ᱩᱱᱠᱩ ᱚᱲᱟᱜ᱾ ᱪᱟᱞᱟᱜ ᱠᱟᱱ ᱨᱮᱦᱚᱸ, ᱛᱟᱦᱮᱱ ᱨᱮᱦᱚᱸ ᱠᱤᱱ ᱢᱤᱫ ᱫᱚᱢ ᱜᱮᱠᱤᱱ ᱪᱟᱞᱟᱣ ᱞᱮᱱᱟ ᱟᱨ ᱵᱟᱹᱠᱤᱱ ᱪᱟᱞᱟᱣ ᱵᱟᱲᱟ ᱠᱟᱱᱟ᱾ ᱟᱨ ᱟᱠᱚᱨᱮᱱ ᱵᱟᱵᱟᱨ ᱫᱚᱢ ᱯᱮ ᱯᱮ ᱫᱚᱢ ᱠᱚ ᱦᱮᱡ ᱵᱟᱲᱟ, ᱟᱭᱢᱟ ᱫᱚᱢ ᱛᱮ᱾ ᱟᱨ ᱜᱟᱹᱰᱤ ᱠᱚᱦᱚᱸ ᱤᱧᱟᱹᱜ ᱜᱮᱠᱚ ᱥᱮᱱ ᱵᱟᱲᱟᱭᱮᱫ ᱛᱟᱦᱮᱱᱟ, ᱡᱟᱦᱟᱸ ᱥᱮᱫ ᱜᱮ ᱤᱧ ᱜᱮᱠᱚ ᱠᱷᱚᱡᱮᱧ ᱠᱟᱱ ᱛᱟᱦᱮᱱᱟ᱾ ᱟᱪᱪᱷᱟ, ᱟᱠᱚ ᱚᱲᱟᱜ ᱟᱨ ᱟᱯᱮ ᱚᱲᱟᱜ ᱛᱤᱱᱟᱹᱜ ᱥᱟᱺᱜᱤᱧᱟ? ᱟᱠᱚ ᱟᱨ ᱟᱞᱮ ᱫᱚ ᱡᱷᱟᱹᱞ ᱜᱮᱭᱟᱞᱮ᱾ ᱩᱱᱠᱩ ᱫᱚ ᱛᱚᱵᱩ ᱛᱤᱱᱟᱹᱜ ᱥᱟᱺᱜᱤᱧ? ᱮᱱᱛᱮᱫ ᱚᱱᱟ ᱵᱟᱸᱥᱡᱩᱲᱤ ᱯᱷᱮᱰ, ᱵᱟᱸᱥᱡᱩᱲᱤ ᱠᱷᱚᱡ ᱯᱷᱮᱰ ᱠᱟᱛᱮ ᱠᱚ ᱪᱟᱞᱟᱜᱼᱟ ᱴᱤᱨᱠᱩᱱᱤ, ᱴᱤᱨᱠᱩᱱᱤ ᱯᱷᱮᱰ ᱨᱮ ᱢᱩᱦᱩᱞᱵᱚᱱᱟ ᱯᱟᱲᱟᱜ ᱠᱟᱱᱟ᱾ ᱪᱮᱫ ᱞᱮᱠᱟ, 20 ᱠᱤᱢᱤ? ᱵᱟᱹᱧ ᱱᱟᱯ ᱠᱟᱜᱼᱟ ᱤᱧ ᱫᱚ ᱵᱚᱞᱮ, ᱮᱱᱦᱚᱸ ᱡᱷᱟᱹᱞ ᱜᱮᱭᱟ᱾ ᱞᱤᱴᱤᱯᱟᱲᱟ ᱠᱷᱚᱡ 10 ᱴᱟᱠᱟ ᱵᱷᱟᱲᱟ ᱚᱸᱰᱮ ᱪᱟᱞᱟᱜ ᱫᱚ᱾ ᱡᱷᱟᱹᱞ ᱜᱮᱭᱟ᱾ ᱮᱱᱠᱷᱟᱱ ᱢᱟᱱᱮ ᱱᱤᱛᱚᱜ ᱪᱮᱫ ᱮ ᱞᱟᱹᱭᱟᱢ ᱠᱟᱱᱟ? ᱱᱤᱛᱚᱜᱟᱜ ᱡᱟᱦᱟᱸ ᱥᱤᱪᱩᱭᱮᱥᱚᱱ ᱨᱮ, ᱮᱱᱠᱷᱟᱱ ᱱᱤᱛ ᱪᱮᱫ ᱮ ᱞᱟᱹᱭᱟᱢ ᱠᱟᱱᱟᱭ? ᱚᱠᱚᱭ, ᱩᱱᱤ ᱠᱩᱲᱤ? ᱦᱳᱭ᱾ ᱩᱱᱤ ᱱᱤᱛᱚᱜ ᱫᱚ ᱤᱧ ᱫᱚ ᱜᱟᱞᱢᱟᱨᱟᱣ ᱦᱚᱸ ᱵᱟᱹᱧ ᱜᱟᱞᱢᱟᱨᱟᱣ ᱠᱚᱣᱟ ᱩᱱᱤ ᱥᱟᱛᱮ, ᱟᱨ ᱧᱟᱯᱟᱢ ᱦᱚᱸ ᱤᱧ ᱫᱚ ᱵᱟᱹᱧ ᱧᱟᱯᱟᱢ ᱠᱟᱱᱟ ᱱᱤᱛ ᱫᱚ᱾ ᱡᱚᱠᱷᱚᱱ ᱤᱧ ᱵᱮᱵᱩᱡᱷᱟᱹᱣ ᱟᱹᱣᱲᱤᱭᱟᱜ ᱛᱮ ᱯᱷᱟᱥᱟᱣ ᱠᱤᱫᱤᱧᱟ, ᱵᱟᱫᱱᱟᱢ ᱠᱤᱫᱤᱧᱟ, ᱥᱮ ᱢᱟᱨᱯᱤᱴ ᱦᱚᱪᱚ ᱠᱮᱫ ᱠᱚᱣᱟ ᱟᱞᱮ ᱨᱮᱱ ᱦᱚᱸ, ᱟᱨ ᱥᱮ ᱤᱧ ᱦᱚᱸᱭ ᱛᱮ ᱚᱱᱠᱟ ᱫᱟᱞ, ᱟᱨ ᱩᱱ ᱦᱤᱞᱳᱜ ᱦᱚᱸ ᱪᱤᱠᱟ ᱵᱟᱭ ᱢᱮᱱ ᱫᱟᱲᱮᱭᱟᱜ ᱠᱟᱱᱟ ᱵᱚᱞᱮ ᱟᱞᱚᱯᱮ ᱫᱟᱞᱮᱭᱟ ᱥᱮ ᱟᱞᱚᱯᱮ ᱫᱟᱞ ᱠᱚᱣᱟᱧ, ᱪᱟᱞᱟᱜᱼᱟ ᱵᱚᱞᱮ ᱟᱞᱮ ᱚᱲᱟᱜ ᱛᱮ᱾ ᱪᱮᱫ ᱦᱚᱸ ᱵᱟᱭ ᱨᱚᱲ ᱮᱫᱟ᱾ ᱤᱫᱤ ᱠᱮᱫᱮᱭᱟᱠᱚ, ᱤᱫᱤ ᱠᱮᱫᱮᱭᱟᱠᱚ, ᱢᱤᱫ ᱠᱟᱛᱷᱟ ᱦᱚᱸ ᱵᱟᱭ ᱨᱚᱲ ᱫᱟᱲᱮᱭᱟᱜ ᱠᱟᱱᱟ ᱡᱟᱦᱟᱱᱟᱜ᱾ ᱟᱨ ᱠᱷᱟᱡ ᱫᱚ ᱯᱷᱨᱮᱱᱰ ᱠᱟᱱᱟᱢ, ᱨᱚᱲ ᱫᱟᱲᱮ ᱠᱚᱜ ᱜᱮᱭᱟᱢ ᱛᱷᱚᱨ ᱱᱤᱝᱠᱟ ᱦᱟᱱᱠᱟ᱾ ᱟᱫᱚ ᱩᱱᱤ ᱢᱟ ᱮᱱᱛᱮᱫ ᱞᱟᱵᱷ ᱢᱮᱨᱮᱡᱽ ᱨᱮ ᱤᱧ ᱜᱮ ᱩᱞᱴᱟᱹ ᱛᱮ ᱯᱷᱟᱥᱟᱣ ᱫᱤᱧ ᱠᱟᱱ, ᱟᱫᱚ ᱪᱮᱫ ᱮ ᱨᱚᱲᱟ? ᱟᱫᱚ ᱚᱱᱠᱟ ᱫᱚ ᱵᱟᱝ ᱡᱟᱹᱨᱩᱲ ᱮᱱᱠᱷᱟᱱ ᱠᱟᱱᱟ᱾ ᱟᱡ ᱫᱚᱭ ᱞᱟᱹᱭᱫᱟ ᱟᱢ ᱴᱷᱮᱱᱮ ᱛᱟᱦᱮᱱ ᱞᱟᱹᱜᱤᱫ ᱮ᱾ ᱦᱮᱸ, ᱟᱨ ᱩᱱ ᱦᱤᱞᱳᱜ ᱦᱚᱸ ᱵᱚᱞᱮ ᱤᱫᱤ ᱫᱮᱭᱟ ᱠᱚ, ᱪᱟᱞᱟᱣ ᱜᱮ ᱵᱟᱭ ᱪᱟᱞᱟᱜ ᱠᱟᱱᱟ᱾ ᱟᱨ ᱪᱟᱞᱟᱣ ᱦᱚᱸ ᱵᱟᱭ ᱪᱟᱞᱟᱜ ᱠᱟᱱᱟ, ᱟᱞᱮ ᱚᱲᱟᱜ ᱨᱮᱜᱮ ᱵᱚᱞᱮ ᱡᱳᱨ ᱛᱮ ᱛᱟᱦᱮᱱᱮ ᱢᱮᱱᱫᱟ᱾ ᱡᱚᱵᱚᱨᱡᱚᱥᱛᱤ ᱠᱚ ᱤᱫᱤ ᱠᱮᱫᱮᱭᱟ᱾ ᱟᱨ ᱟᱢ ᱦᱚᱸᱛᱚ ᱠᱩᱲᱤ ᱜᱤᱫᱽᱨᱟᱹ ᱠᱟᱱᱟᱢ, ᱟᱡ ᱦᱚᱸ ᱠᱩᱲᱤ ᱜᱤᱫᱽᱨᱟᱹ ᱠᱟᱱᱟᱭ᱾ ᱟᱡ ᱵᱟᱢ ᱞᱟᱹᱭᱟᱭ ᱠᱟᱱᱟ ᱡᱮ ᱤᱧ ᱜᱮ ᱟᱢ ᱴᱷᱮᱱᱤᱧ ᱛᱟᱦᱮᱱᱟ, ᱤᱧ ᱫᱚᱦᱚᱧ ᱢᱮ? ᱵᱟᱹᱧ ᱢᱮᱛᱟᱭ ᱠᱟᱱᱟ ᱤᱧ ᱫᱚ, ᱪᱮᱫ ᱦᱚᱸ ᱵᱟᱹᱧ ᱢᱮᱛᱟᱭ ᱠᱟᱱᱟ ᱤᱧ᱾ ᱤᱧ ᱡᱮ ᱪᱮᱫ ᱞᱟᱹᱜᱤᱫ ᱤᱧ ᱫᱚᱧ ᱢᱮᱛᱟᱭᱟ, ᱢᱤᱫᱴᱮᱱ ᱦᱤᱨᱳᱭᱤᱱ ᱠᱟᱹᱱᱟᱹᱧᱟ᱾ ᱟᱨ ᱤᱧ ᱚᱱᱠᱟᱧ ᱢᱮᱛᱟᱭᱟ, ᱤᱱᱟᱹᱜ ᱰᱷᱮᱨ ᱦᱤᱨᱳ ᱵᱟᱹᱧ ᱵᱟᱹᱥ ᱠᱮᱠᱚᱣᱟ ᱟᱹᱣᱲᱤᱭᱟᱜ ᱛᱮ ᱥᱮ ᱠᱚᱲᱟ ᱦᱚᱲ ᱠᱚ ᱥᱮ ᱠᱩᱲᱤ ᱠᱚ᱾ ᱤᱧ ᱢᱟ ᱯᱩᱨᱟᱹ ᱰᱷᱮᱨ ᱜᱟᱛᱮ ᱠᱩᱲᱤ ᱠᱚ ᱢᱮᱱᱟᱜ ᱠᱚᱛᱤᱧᱟ᱾ ᱱᱤᱛ ᱦᱟᱹᱵᱤᱡ ᱩᱱᱠᱩ ᱥᱟᱛᱮ ᱚᱱᱠᱟ ᱵᱟᱝ ᱦᱩᱭ ᱠᱟᱱᱟ, ᱩᱱᱠᱩ ᱦᱤᱨᱳᱭᱤᱱ ᱠᱚ ᱥᱟᱛᱮ ᱦᱚᱸ ᱥᱮ ᱩᱱᱠᱩ ᱟᱫᱚᱢ ᱦᱚᱲ ᱠᱚ ᱥᱟᱛᱮ ᱦᱚᱸ᱾ ᱟᱨ ᱤᱧ ᱫᱚ ᱪᱮᱫᱟᱜ ᱤᱧ ᱯᱷᱟᱥᱟᱣ ᱠᱚᱣᱟ? ᱤᱧ ᱫᱚ ᱟᱞᱮ ᱚᱲᱟᱜ ᱨᱮᱱ ᱦᱚᱲ ᱦᱚᱸ ᱵᱟᱠᱚ ᱚᱱᱠᱟᱱᱟᱜ ᱟᱹᱣᱲᱤᱭᱟᱜ ᱛᱮᱠᱚ ᱯᱷᱟᱥᱟᱣ ᱠᱚᱣᱟ ᱢᱮᱱᱛᱮ ᱡᱟᱦᱟᱸᱭ᱾ ᱟᱨ ᱥᱮ ᱤᱧ ᱦᱚᱸ ᱵᱟᱹᱧ ᱮᱱᱠᱷᱟᱱ ᱱᱤᱛ ᱫᱷᱟᱹᱵᱤᱡ ᱛᱮ ᱛᱤᱱᱟᱹᱜ ᱜᱟᱱ ᱮᱞᱵᱟᱢ ᱮᱢ ᱛᱮᱭᱟᱨ ᱟᱠᱟᱫᱟ? ᱱᱤᱛ ᱫᱷᱟᱹᱵᱤᱡ ᱛᱮ ᱮᱱᱦᱚᱸ ᱵᱚᱞᱮ ᱵᱮᱱᱟᱣ ᱠᱟᱜ ᱜᱤᱭᱟᱹᱧ᱾ ᱩᱱᱤᱭᱟᱜ ᱢᱟᱱᱟ ᱵᱟᱲᱟᱭᱮᱫᱤᱧ ᱛᱟᱦᱮᱱᱟ, "ᱟᱞᱚᱢ ᱵᱮᱱᱟᱣᱟ, ᱟᱞᱚᱢ ᱵᱮᱱᱟᱣᱟ", ᱮᱠᱟᱞ ᱫᱷᱟᱢᱠᱤ ᱮᱢᱟᱹᱧ ᱠᱟᱱ ᱛᱟᱦᱮᱱᱟ᱾ ᱚᱱᱟᱛᱮ ᱥᱟᱹᱨᱤᱜᱮ ᱵᱟᱹᱧ ᱵᱮᱱᱟᱣ ᱠᱟᱜ ᱛᱟᱦᱮᱱᱟ᱾ ᱥᱩᱴᱤᱝ ᱠᱚ ᱠᱟᱡᱟᱠ ᱠᱚ ᱢᱮᱱ ᱵᱟᱲᱟᱧ ᱠᱟᱱ ᱛᱟᱦᱮᱱᱟ, ᱟᱫᱚ ᱵᱟᱹᱧ ᱵᱮᱱᱟᱣ ᱠᱟᱜ ᱛᱟᱦᱮᱱᱟ᱾ ᱱᱤᱛ ᱦᱟᱹᱵᱤᱡ ᱛᱮ ᱠᱚᱢ ᱥᱮ ᱠᱚᱢ ᱮᱱᱦᱚᱸᱧ ᱵᱮᱱᱟᱣ ᱠᱟᱜ ᱜᱮᱭᱟ ᱰᱷᱮᱨ ᱜᱮ ᱵᱚᱞᱮ᱾ ᱛᱚᱵᱩ ᱛᱤᱱᱟᱹᱜ ᱜᱟᱱ? ᱧᱩᱛᱩᱢ ᱫᱚ, ᱢᱤᱫᱴᱮᱱ ᱫᱚ ᱧᱩᱛᱩᱢ ᱠᱟᱱᱟ ᱵᱚᱞ ᱜᱟᱛᱮᱜ ᱠᱚᱲᱟ, ᱡᱷᱟᱨ ᱦᱟᱺᱰᱤ ᱢᱮᱱᱟᱜᱼᱟ, ᱥᱟᱱᱛᱷᱟᱞᱤ ᱵᱷᱤᱰᱤᱭᱳ ᱠᱟᱱᱟ᱾ ᱚᱱᱟ ᱠᱚᱨᱮ ᱦᱚᱸ ᱵᱷᱤᱭᱩᱡᱽ ᱫᱚ ᱟᱹᱰᱤ ᱰᱷᱮᱨ ᱜᱮ ᱪᱟᱞᱟᱣ ᱠᱟᱱᱟ᱾ ᱟᱨᱦᱚᱸ ᱟᱭᱢᱟ ᱰᱷᱮᱨ ᱢᱮᱱᱟᱜᱼᱟ, ᱜᱚᱲᱚᱢᱮᱭᱟ, ᱚᱱᱟ ᱦᱚᱸᱧ ᱵᱮᱱᱟᱣ ᱠᱟᱫᱟ ᱤᱧ ᱜᱮ᱾ ᱢᱮᱱᱟᱜ ᱞᱮᱭᱟ ᱜᱟᱝᱜᱟᱢᱚᱛᱤ ᱛᱟᱞᱮ᱾ ᱟᱨ ᱤᱧ ᱫᱚ ᱥᱟᱭᱤᱰ ᱠᱷᱚᱡ ᱚᱱᱟ ᱫᱚᱧ ᱨᱳᱞ ᱠᱟᱫ ᱛᱟᱦᱮᱱᱟ ᱩᱱ ᱥᱚᱢᱚᱭ ᱫᱚ᱾ ᱟᱨᱦᱚᱸᱧ ᱵᱮᱱᱟᱣ ᱠᱟᱫᱟ ᱟᱭᱢᱟ ᱰᱷᱮᱨ, ᱥᱚᱨᱦᱟᱭ ᱵᱷᱤᱰᱤᱭᱳ ᱠᱚ ᱢᱮᱱᱟᱜᱼᱟ, ᱟᱭᱢᱟ ᱰᱷᱮᱨ ᱟᱨᱦᱚᱸ᱾ ᱦᱤᱨᱳ ᱢᱤᱭᱟ ᱵᱟᱞᱟ ᱠᱚᱦᱚᱸᱧ ᱵᱮᱱᱟᱣ ᱠᱟᱜᱼᱟ ᱵᱚᱞᱮ, ᱢᱮᱱᱟᱜᱼᱟ᱾ ᱥᱮᱸᱜᱮᱞ ᱞᱮᱠᱟ ᱜᱷᱤᱨᱱᱤ ᱮᱨᱟ, ᱚᱱᱟ ᱦᱚᱸᱧ ᱵᱮᱱᱟᱣ ᱠᱟᱫᱟ᱾ ᱯᱷᱤᱨ ᱚᱱᱮ ᱵᱚᱞ ᱜᱟᱛᱮᱜ ᱠᱚᱲᱟᱧ ᱞᱟᱹᱭ ᱠᱮᱫᱟ, ᱟᱨᱦᱚᱸ ᱵᱟᱹᱧ ᱫᱤᱥᱟᱹᱭᱮᱫᱟ, ᱟᱫᱚᱢᱟᱜ ᱢᱮᱱᱟᱜᱼᱟ, ᱧᱮᱞ ᱠᱟᱛᱮᱫ ᱫᱚᱧ ᱫᱤᱥᱟᱹ ᱠᱮᱫ ᱜᱮᱭᱟ, ᱟᱫᱚ ᱱᱤᱛᱚᱜ ᱫᱚ ᱵᱟᱹᱧ ᱧᱮᱞ ᱠᱟᱫᱟ ᱛᱚ᱾ ᱚᱱᱟᱛᱮ᱾ ᱮᱠᱟᱞ, ᱮᱱᱠᱷᱟᱱ ᱩᱱᱟᱹᱜ ᱜᱟᱱ ᱢᱤᱫᱴᱟᱝ ᱮᱞᱵᱟᱢ ᱮᱢ ᱛᱮᱭᱟᱨ ᱟᱠᱟᱫᱟ, ᱮᱞᱵᱟᱢ ᱦᱤᱨᱳᱭᱤᱱ ᱠᱟᱱᱟᱢ, ᱚᱱᱟ ᱥᱟᱶᱛᱮ ᱮᱱᱠᱷᱟᱱ ᱱᱤᱛᱚᱜ ᱪᱮᱫ ᱮᱢ ᱟᱥᱚᱜ ᱠᱟᱱᱟ, ᱪᱮᱫ ᱫᱤᱥᱚᱢ ᱦᱚᱲ ᱪᱮᱫ ᱫᱤᱥ ᱦᱩᱫᱤᱥ ᱮᱢ ᱮᱢᱟ ᱠᱚᱣᱟ, ᱪᱮᱫ ᱢᱮᱥᱮᱡᱽ ᱮᱢ ᱥᱚᱫᱚᱨ ᱟᱠᱚᱣᱟ, ᱟᱢᱟᱜ ᱢᱚᱱᱮᱨ ᱠᱟᱛᱷᱟ ᱞᱟᱹᱭ ᱟᱠᱚᱢ᱾ ᱤᱧ ᱫᱚ ᱤᱧᱟᱹᱜ ᱢᱚᱱᱮᱨ ᱠᱟᱛᱷᱟ ᱫᱚᱧ ᱞᱟᱹᱭ ᱟᱠᱚ ᱠᱟᱱᱟ ᱫᱤᱥᱚᱢ ᱦᱚᱲ, ᱵᱚᱞᱮ ᱤᱧ ᱟᱞᱛᱩ ᱯᱷᱟᱞᱛᱩ ᱛᱮᱭ ᱯᱷᱟᱥᱟᱣ ᱠᱤᱫᱤᱧᱟ, ᱚᱱᱟᱛᱮᱧ ᱢᱮᱱᱫᱟ ᱠᱚᱲᱟ ᱦᱚᱲ ᱠᱚ ᱟᱹᱰᱤ ᱥᱟᱵᱫᱷᱟᱱ ᱠᱟᱛᱮᱫ ᱛᱟᱦᱮᱱᱚᱜ ᱯᱮ ᱩᱱᱤ ᱴᱷᱮᱡ ᱠᱷᱚᱡ, ᱥᱮ ᱠᱩᱲᱤ ᱦᱚᱲ ᱠᱚ ᱟᱹᱰᱤ ᱥᱟᱵᱫᱷᱟᱱ ᱛᱟᱦᱮᱱ ᱯᱮ᱾ ᱪᱮᱫᱟᱜ ᱡᱮ ᱠᱩᱲᱤ ᱦᱚᱲ ᱤᱧᱮ ᱯᱷᱟᱥᱟᱣ ᱠᱤᱫᱤᱧᱟ, ᱟᱨᱦᱚᱸ ᱛᱟᱭᱚᱢ ᱛᱮ ᱪᱮᱫ ᱠᱩᱲᱤ ᱦᱚᱛᱮ ᱦᱚᱸ ᱤᱧᱮ ᱯᱷᱟᱥᱟᱣ ᱫᱤᱧᱟ ᱚᱱᱠᱟ, ᱟᱨ ᱠᱚᱲᱟ ᱦᱚᱲ ᱠᱚ ᱡᱚᱴᱮᱫ ᱜᱮᱭᱟ ᱵᱟᱠᱚ ᱡᱚᱴᱮᱫ ᱜᱮᱭᱟ, ᱛᱩᱨᱟᱹᱛ ᱩᱱᱠᱩ ᱢᱟ ᱟᱨᱦᱚᱸᱭ ᱯᱷᱟᱥᱟᱣ ᱠᱚ᱾ ᱚᱱᱟ ᱞᱟᱹᱜᱤᱫ ᱛᱮ ᱤᱧ ᱫᱚ ᱵᱚᱞᱮᱧ, ᱪᱮᱫᱟᱜ ᱮ ᱵᱟᱫᱱᱟᱢ ᱠᱟᱹᱫᱤᱧᱟ ᱟᱹᱣᱲᱤᱭᱟᱜ ᱛᱮ? ᱟᱨ ᱯᱩᱨᱟᱹ ᱮᱱᱛᱮᱫ ᱪᱚᱞᱚ, ᱟᱭᱢᱟ ᱥᱟᱨᱦᱟᱣ᱾ ᱦᱮᱸ, ᱚᱱᱟ ᱥᱟᱶᱛᱮ ᱫᱤᱥᱚᱢ ᱦᱚᱲ ᱢᱩᱪᱟᱹᱫ ᱨᱮ ᱪᱮᱫ ᱢᱮᱥᱮᱡᱽ ᱮᱢ ᱮᱢᱟ ᱠᱚᱣᱟ? ᱱᱤᱭᱟᱹ ᱜᱮ ᱤᱧ ᱫᱚ ᱨᱤᱠᱩᱭᱮᱥᱴ ᱤᱧ ᱮᱢᱟ ᱠᱚᱣᱟ, ᱵᱚᱞᱮ ᱥᱟᱵᱫᱷᱟᱱ ᱛᱟᱦᱮᱱ ᱛᱟᱵᱚᱱ ᱯᱮ, ᱟᱨ ᱠᱷᱟᱡ ᱟᱯᱮ ᱦᱚᱸ ᱢᱤᱫ ᱫᱤᱱ ᱦᱤᱞᱳᱜ ᱨᱮ ᱤᱧ ᱪᱮᱫ ᱞᱮᱠᱟᱭ ᱯᱷᱟᱥᱟᱣ ᱠᱟᱹᱫᱤᱧᱟ, ᱚᱱᱠᱟ ᱜᱮ ᱠᱷᱟᱡ ᱯᱷᱟᱥᱟᱣ ᱯᱮᱭᱟ᱾ ᱟᱨ ᱚᱱᱟᱜᱤᱧ ᱢᱮᱱᱟ ᱵᱚᱞᱮ ᱠᱩᱲᱤ ᱠᱩᱲᱤ ᱢᱤᱫ ᱴᱷᱮᱡᱚᱜ ᱫᱚ ᱵᱟᱝ ᱴᱷᱤᱠᱟ, ᱵᱩᱡᱷᱟᱹᱣ? ᱮᱱᱛᱮᱫ ᱚᱱᱠᱟᱱ ᱥᱚᱢᱟᱡᱽ ᱜᱮ ᱵᱟᱹᱱᱩᱜᱼᱟ᱾ ᱟᱨ ᱠᱷᱟᱡ ᱥᱟᱱᱛᱟᱞ ᱥᱚᱢᱟᱡᱽ ᱞᱟᱦᱟ ᱠᱷᱚᱡ ᱜᱮᱠᱚ ᱵᱮᱱᱟᱣ ᱠᱮᱭᱟ ᱛᱚ, ᱚᱱᱠᱟᱱ ᱥᱚᱢᱟᱡᱽ ᱜᱮ ᱵᱟᱝ ᱠᱟᱱᱟ᱾ ᱟᱫᱚ ᱮᱱᱛᱮᱫ ᱟᱞᱛᱩ ᱯᱷᱟᱞᱛᱩ ᱩᱱᱠᱩ ᱫᱚ ᱠᱚ ᱢᱮᱱ ᱦᱚᱪᱚᱭᱮᱫᱟ ᱟᱠᱚᱨᱮᱱ ᱫᱚ᱾ ᱡᱚᱵᱚᱨᱡᱚᱥᱛᱤ ᱱᱤᱭᱟᱹ ᱫᱚ ᱵᱚᱞᱮ ᱠᱟᱛᱷᱟ ᱦᱩᱭᱩᱜ ᱠᱟᱱᱟ ᱠᱚ ᱢᱮᱱ ᱦᱚᱪᱚᱭᱮᱫᱟ᱾ ᱪᱚᱞᱚ, ᱟᱭᱢᱟ ᱥᱟᱨᱦᱟᱣ᱾ ᱮᱱᱠᱷᱟᱱ ᱱᱚᱣᱟ ᱠᱚ ᱤᱫᱤ ᱠᱟᱛᱮ ᱛᱟᱭᱚᱢ ᱫᱟᱨᱟᱢ ᱚᱠᱟ ᱞᱮᱠᱟᱱᱟᱜ ᱠᱟᱛᱷᱟ ᱦᱤᱡᱩᱜ ᱠᱟᱱᱟ, ᱚᱱᱟ ᱞᱮᱠᱟ ᱛᱮᱜᱮ ᱵᱚᱱ ᱨᱚᱯᱚᱲᱟ᱾ ᱡᱟᱦᱟᱸ ᱞᱮᱠᱟ ᱫᱚ ᱱᱩᱭ ᱢᱟᱹᱭᱟᱜ ᱡᱟᱦᱟᱸ ᱠᱟᱛᱷᱟ ᱵᱚᱱ ᱟᱸᱡᱚᱢ ᱠᱮᱫ ᱛᱟᱭᱟ, ᱢᱤᱫᱴᱟᱝ ᱦᱤᱨᱳᱭᱤᱱ ᱦᱚᱸ ᱠᱟᱱᱟᱭ᱾ ᱮᱱᱠᱷᱟᱱ ᱱᱚᱣᱟ ᱠᱚ ᱤᱫᱤ ᱠᱟᱛᱮ ᱟᱨᱦᱚᱸ ᱛᱟᱭᱚᱢ ᱫᱟᱨᱟᱢ ᱵᱚᱱ ᱛᱩᱞᱟᱹ ᱡᱚᱠᱷᱟᱭᱟ, ᱛᱤᱱᱟᱹᱜ ᱜᱟᱱ ᱵᱮᱥᱚᱜ ᱠᱟᱱᱟ, ᱛᱤᱱᱟᱹᱜ ᱜᱟᱱ ᱡᱚᱛᱷᱟᱛᱚᱜ ᱠᱟᱱᱟ᱾ ᱮᱱᱠᱷᱟᱱ ᱥᱟᱹᱨᱤ ᱜᱮ ᱡᱮ ᱢᱟᱹᱭ ᱡᱟᱦᱟᱸᱭ ᱞᱟᱹᱭ ᱠᱮᱫᱟ, ᱚᱱᱟ ᱡᱩᱫᱤ ᱦᱩᱭᱩᱜ ᱠᱟᱱᱟ, ᱮᱱᱠᱷᱟᱱ ᱱᱚᱣᱟ ᱢᱟ ᱮᱠᱟᱞ ᱦᱩᱭ ᱮᱠᱟᱞ ᱞᱟᱹᱠᱛᱤ ᱵᱟᱝ ᱠᱟᱱᱟ᱾ ᱮᱱᱠᱷᱟᱱ ᱟᱯᱮ ᱠᱚᱣᱟᱜ ᱪᱮᱫ ᱚᱯᱤᱱᱤᱭᱚᱱ ᱠᱟᱱᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱦᱤᱡᱩᱜ ᱠᱟᱱ ᱫᱤᱱ ᱨᱮ ᱱᱚᱣᱟ ᱠᱚ ᱤᱫᱤ ᱠᱟᱛᱮ ᱟᱨᱦᱚᱸ ᱰᱤᱴᱮᱞᱥ ᱛᱮᱵᱚᱱ ᱠᱟᱛᱷᱟᱜᱼᱟ᱾ ᱟᱭᱢᱟ ᱥᱟᱨᱦᱟᱣ ᱢᱟᱹᱭ, ᱟᱢᱟᱜ ᱡᱟᱦᱟᱸ ᱢᱚᱱᱮᱨ ᱠᱟᱛᱷᱟ ᱚᱱᱟᱢ ᱥᱟᱢᱟᱝ ᱠᱮᱫᱟ᱾ ᱟᱥᱚᱜ ᱟᱞᱮ ᱱᱚᱣᱟ ᱥᱚᱢᱚᱥᱥᱟ ᱞᱚᱜᱚᱱ ᱜᱮ ᱥᱚᱢᱟᱫᱷᱟᱱᱚᱜ ᱢᱟ᱾